ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱡᱤᱨᱟᱹ ᱰᱟᱹᱨ ᱛᱤᱸᱜᱩ ᱠᱟᱛᱮ ᱞᱟᱝ ᱜᱩᱪᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱞᱳᱠᱥᱚᱵᱷᱟ ᱵᱟᱪᱷᱱᱟᱣ ᱨᱮᱭᱟᱜ ᱮᱭᱟᱭ ᱟᱱᱟᱜ ᱢᱮᱱᱮᱠ ᱪᱩᱲᱟᱹᱣᱱᱟ ᱠᱷᱮᱯ ᱨᱮ ᱞᱟᱹᱜᱤᱫ ᱛᱮ ᱯᱨᱚᱪᱟᱨ ᱨᱮᱭᱟᱜ ᱚᱠᱛᱚ ᱥᱤᱢᱟᱹ ᱫᱚ ᱜᱟᱯᱟ ᱢᱩᱪᱟᱹᱫᱚᱜ ᱠᱟᱱᱟ᱾ ᱱᱚᱣᱟ ᱠᱷᱮᱯ ᱨᱮᱫᱚ ᱮᱸᱫᱽᱨᱟᱭᱚᱜ 1 ᱡᱩᱱ ᱯᱚᱪᱷᱤᱢ ᱵᱟᱝᱞᱟ ᱥᱟᱶᱛᱮ ᱮᱭᱟᱭ ᱜᱚᱴᱟᱝ ᱯᱚᱱᱚᱛ ᱟᱨ ᱢᱤᱫᱴᱟᱝ ᱠᱮᱱᱫᱨᱚ ᱥᱟᱥᱤᱛᱚ ᱚᱧᱪᱚᱞ ᱨᱮᱭᱟᱜ ᱢᱳᱴ 57 ᱜᱚᱴᱟᱝ ᱟᱥᱚᱱ ᱨᱮ ᱵᱟᱠᱷᱨᱟ ᱛᱮ ᱵᱷᱳᱴ ᱟᱛᱟᱝᱚᱜᱼᱟ᱾ ᱱᱚᱣᱟ ᱯᱚᱱᱚᱛ ᱨᱮᱭᱟᱜ ᱟᱨᱮ ᱜᱚᱴᱟᱝ ᱟᱥᱚᱱ ᱠᱚᱫᱚ ᱦᱩᱭᱩᱜ ᱠᱟᱱᱟ ᱫᱚᱢᱫᱚᱢ, ᱵᱟᱨᱟᱥᱚᱛ, ᱵᱚᱥᱤᱨᱦᱟᱴ, ᱡᱚᱭᱱᱚᱜᱚᱨ, ᱢᱚᱛᱷᱩᱨᱟᱯᱩᱨ, ᱰᱟᱭᱢᱚᱱᱰ ᱦᱟᱨᱵᱟᱨ, ᱡᱟᱫᱚᱵᱯᱩᱨ, ᱠᱳᱞᱠᱟᱛᱟ ᱩᱛᱛᱚᱨ ᱟᱨ ᱠᱳᱞᱠᱟᱛᱟ ᱫᱚᱠᱷᱤᱱ᱾ ᱚᱱᱟ ᱥᱟᱶᱛᱮ ᱵᱚᱨᱟᱱᱚᱜᱚᱨ ᱵᱤᱫᱷᱟᱱ ᱥᱚᱵᱷᱟ ᱟᱥᱚᱱ ᱨᱮᱭᱟᱜ ᱫᱚᱦᱲᱟ ᱵᱟᱪᱷᱱᱟᱣ ᱥᱮ ᱩᱯᱚᱱᱤᱨᱵᱟᱪᱚᱱ ᱵᱟᱠᱷᱨᱟ ᱛᱮᱦᱚᱸ ᱵᱷᱳᱴ ᱟᱛᱟᱝᱚᱜᱼᱟ᱾ ᱱᱚᱣᱟ ᱪᱷᱟᱰᱟ ᱦᱚᱸ ᱩᱛᱛᱚᱨ ᱯᱨᱚᱫᱮᱥ ᱟᱨ ᱯᱟᱧᱡᱟᱵᱽ ᱨᱮᱭᱟᱜ 13 ᱜᱚᱴᱟᱝ ᱠᱟᱛᱮ, ᱵᱤᱦᱟᱨ ᱨᱮᱭᱟᱜ ᱤᱨᱟᱹᱞ ᱜᱚᱴᱟᱝ, ᱩᱲᱤᱥᱥᱟ ᱨᱮᱭᱟᱜ ᱛᱩᱨᱩᱭ ᱜᱚᱴᱟᱝ, ᱦᱤᱢᱟᱪᱚᱞ ᱯᱨᱚᱫᱮᱥ ᱨᱮᱭᱟᱜ ᱯᱩᱱᱭᱟ, ᱡᱷᱟᱲᱠᱷᱚᱸᱰ ᱨᱮᱭᱟᱜ ᱯᱮᱭᱟ ᱟᱨ ᱪᱚᱱᱰᱤᱜᱚᱲ ᱨᱮᱭᱟᱜ ᱢᱤᱫᱴᱟᱝ ᱟᱥᱚᱱ ᱨᱮ ᱵᱟᱠᱷᱨᱟ ᱛᱮ ᱵᱷᱳᱴ ᱟᱛᱟᱝᱚᱜᱼᱟ᱾ ᱞᱟᱹᱭ ᱛᱚᱨᱟ ᱞᱮᱠ ᱠᱟᱱᱟ, ᱮᱭᱟᱭ ᱠᱷᱮᱯ ᱨᱮ ᱦᱮᱯᱨᱟᱣ ᱨᱮ ᱦᱮᱱᱟᱜ ᱠᱚᱣᱟ ᱞᱮᱠᱷᱟ ᱜᱩᱴ 904 ᱡᱚᱱᱟ ᱨᱟᱹᱥᱤᱭᱟᱹ᱾ ᱢᱩᱪᱟᱹᱫ ᱠᱷᱮᱯ ᱨᱮᱭᱟᱜ ᱯᱨᱚᱪᱟᱨ ᱨᱮ ᱯᱚᱪᱷᱤᱢ ᱵᱟᱝᱞᱟ ᱨᱮ ᱦᱮᱡ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱫᱚᱠᱷᱤᱱ 24 ᱯᱚᱨᱜᱚᱱᱟ ᱨᱮᱭᱟᱜ ᱠᱟᱠᱫᱤᱯ ᱨᱮ ᱡᱚᱢᱮᱞᱟᱭ ᱮ ᱠᱚᱨᱟᱣ ᱠᱮᱫᱟ᱾ ᱩᱱᱤ ᱫᱚ ᱵᱟᱝᱞᱟ ᱨᱮᱭᱟᱜ ᱩᱛᱱᱟᱹᱣ ᱤᱫᱤ ᱠᱟᱛᱮ ᱛᱨᱤᱱᱚᱢᱩᱞ ᱠᱚᱝᱜᱨᱮᱥ ᱥᱚᱨᱠᱟᱨ ᱟᱹᱰᱤ ᱡᱳᱨᱮ ᱨᱚᱲ ᱟᱠᱟᱫᱮᱭᱟ᱾ ᱟᱨᱦᱚᱸᱭ ᱢᱮᱱ ᱟᱠᱟᱫᱟ, ᱫᱤᱥᱚᱢ ᱨᱮᱭᱟᱜ ᱥᱚᱝᱵᱤᱫᱷᱟᱱ ᱫᱚᱞᱤᱛ ᱠᱚᱣᱟᱜ ᱵᱟᱠᱷᱨᱟᱭ ᱥᱮ ᱥᱚᱝᱨᱚᱠᱷᱚᱱ ᱮ ᱫᱚᱦᱚ ᱟᱠᱟᱫᱟ, ᱢᱮᱱᱠᱷᱟᱱ ᱵᱟᱝᱞᱟ ᱨᱮ ᱠᱷᱮᱢᱚᱛᱟ ᱫᱚᱞ ᱚᱱᱟ ᱟᱹᱭᱫᱟᱹᱨ ᱮ ᱨᱮᱡ ᱮᱫ ᱠᱚᱣᱟ᱾ ᱚᱱᱛᱮ ᱵᱤᱡᱮᱯᱤ ᱥᱚᱨᱠᱟᱨ ᱫᱚ ᱫᱤᱥᱚᱢ ᱨᱮᱭᱟᱜ ᱩᱛᱱᱟᱹᱣ ᱨᱮ ᱠᱟᱹᱢᱤ ᱤᱫᱤᱭᱮᱫᱟ ᱢᱮᱱᱛᱮ ᱦᱚᱸᱭ ᱧᱩᱢ ᱛᱚᱨᱟᱣ ᱟᱠᱟᱫᱟ᱾ ᱛᱨᱤᱱᱚᱢᱩᱞ ᱠᱚᱝᱜᱨᱮᱥ ᱥᱤᱨᱟᱹ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱡᱟᱫᱚᱵᱯᱩᱨ ᱞᱳᱠᱥᱚᱵᱷᱟ ᱠᱮᱱᱫᱨᱚ ᱨᱮᱭᱟᱜ ᱨᱟᱹᱥᱤᱭᱟᱹ ᱥᱟᱯᱳᱨᱴ ᱨᱮ ᱵᱟᱨᱩᱭᱯᱩᱨ ᱨᱮ ᱡᱚᱢᱮᱞᱟᱭ ᱮ ᱠᱚᱨᱟᱣ ᱠᱮᱫᱟ᱾ ᱞᱮᱠᱪᱟᱨ ᱨᱮ ᱢᱮᱱ ᱠᱮᱫᱟᱭ, ᱱᱟᱹᱭ ᱠᱟᱛᱟ ᱠᱷᱮᱨᱣᱟᱝ ᱴᱮᱠᱟᱣ ᱫᱟᱨᱟᱢ ᱨᱮ ᱠᱮᱱᱫᱨᱚ ᱟᱜ ᱮᱢ ᱴᱟᱠᱟ ᱛᱨᱤᱱᱚᱢᱩᱞ ᱠᱚᱝᱜᱨᱮᱥ ᱮ ᱦᱟᱛᱟᱣ ᱠᱟᱣᱱᱟ ᱢᱮᱱᱛᱮ ᱢᱟᱨᱟᱝ ᱢᱚᱱᱛᱨᱤ ᱡᱟᱦᱟᱸᱭ ᱫᱟᱹᱵᱤ ᱟᱠᱟᱫᱟ, ᱢᱩᱠᱷᱭᱚᱢᱚᱱᱛᱨᱤ ᱚᱱᱟᱭ ᱠᱷᱟᱹᱨᱤᱡ ᱟᱠᱟᱫᱟ᱾ ᱚᱱᱟ ᱛᱟᱭᱚᱢ ᱩᱱᱤ ᱫᱚ ᱦᱚᱞᱟᱱᱚᱜ ᱢᱟᱨᱟᱝ ᱢᱚᱱᱛᱨᱤ ᱡᱟᱦᱟᱸ ᱦᱚᱨ ᱛᱮ ᱨᱳᱰ ᱥᱳᱭ ᱠᱚᱨᱟᱣ ᱞᱮᱫᱟ, ᱚᱱᱟ ᱦᱚᱨ ᱛᱮᱜᱮ ᱯᱚᱫᱚᱡᱟᱛᱨᱟ ᱨᱮᱭᱟᱜ ᱠᱟᱹᱢᱤ ᱯᱟᱱᱛᱷᱟ ᱛᱟᱦᱮᱸ ᱠᱟᱱ ᱛᱟᱭᱟ᱾ ᱰᱟᱭᱢᱚᱱᱰ ᱦᱟᱨᱵᱟᱨ ᱞᱳᱠᱥᱚᱵᱷᱟ ᱨᱮᱭᱟᱜ ᱢᱮᱴᱤᱭᱟᱵᱩᱨᱩᱡᱽ ᱵᱤᱫᱷᱟᱱ ᱥᱚᱵᱷᱟ ᱮᱞᱟᱠᱟ ᱨᱮᱦᱚᱸ ᱡᱚᱢᱮᱞᱟᱭ ᱛᱟᱦᱮᱸ ᱠᱟᱱ ᱛᱟᱭᱟ᱾ ᱱᱚᱛᱮ ᱵᱟᱢᱯᱷᱨᱚᱱᱴ ᱟᱨ ᱠᱚᱝᱜᱨᱮᱥ ᱨᱟᱹᱥᱤᱭᱟᱹ ᱠᱚᱦᱚᱸ ᱢᱩᱪᱟᱹᱫ ᱚᱠᱛᱚ ᱨᱮ ᱯᱨᱚᱪᱟᱨ ᱠᱚ ᱪᱟᱞᱟᱣ ᱤᱫᱤᱭᱮᱫᱟ᱾ ᱵᱟᱪᱷᱱᱟᱣᱱᱤ ᱯᱨᱚᱪᱟᱨ ᱢᱩᱫᱽ ᱨᱮᱜᱮ ᱛᱮᱦᱮᱧ ᱛᱟᱨᱟᱥᱤᱧ ᱥᱮᱫ ᱛᱮ ᱩᱰᱟᱹᱱ ᱜᱟᱹᱰᱤ ᱛᱮ ᱨᱮᱢᱟᱞ ᱛᱮ ᱠᱷᱩᱛᱤ ᱟᱠᱟᱱ ᱮᱞᱟᱠᱟ ᱠᱚ ᱢᱩᱠᱷᱤᱭᱟᱹ ᱢᱚᱱᱛᱨᱤ ᱧᱮᱞ ᱟᱹᱪᱩᱨ ᱠᱮᱫᱟ ᱢᱮᱱᱛᱮ ᱵᱟᱰᱟᱭ ᱟᱠᱟᱱᱟ᱾ ᱱᱚᱛᱮ ᱵᱷᱟᱝᱜᱚᱲ ᱨᱮ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ ᱥᱚᱵᱷᱟ ᱨᱮᱱᱟᱜ ᱦᱮᱸ ᱥᱟᱭ ᱥᱮ ᱚᱱᱩᱢᱚᱛᱤ ᱮᱢ ᱠᱟᱛᱮ ᱨᱮᱦᱚᱸ ᱯᱩᱞᱤᱥ ᱚᱱᱟ ᱠᱚ ᱛᱩᱞᱟᱹᱣ ᱦᱟᱛᱟᱣ ᱛᱟᱭᱚᱢ ᱛᱮᱦᱮᱧ ᱚᱸᱰᱮ ᱜᱮ ᱢᱟᱱᱚᱛᱟᱱ ᱚᱫᱷᱤᱠᱟᱨᱤ ᱠᱷᱚᱵᱚᱨᱤᱭᱟᱹ ᱠᱚᱣᱟᱜ ᱡᱚᱢᱮᱞᱟᱭ ᱮ ᱠᱚᱨᱟᱣ ᱠᱮᱫᱟ᱾ ᱢᱮᱱ ᱟᱠᱟᱫᱟᱭ, ᱠᱷᱮᱢᱚᱛᱟ ᱫᱚᱞᱟᱜ ᱵᱷᱳᱴ ᱞᱩᱴ ᱟᱴᱠᱚᱴ ᱨᱮ ᱛᱨᱤᱱᱚᱢᱩᱞ ᱠᱚᱝᱜᱨᱮᱥ ᱵᱤᱨᱳᱫᱷᱤ ᱥᱟᱱᱟᱢ ᱫᱚᱞ ᱠᱚ ᱡᱩᱢᱤᱫ ᱛᱮ ᱡᱟᱸᱜᱮ ᱫᱟᱨᱟᱢ ᱦᱩᱭᱩᱜᱼᱟ᱾ ᱦᱟᱞᱮᱜᱮ ᱦᱩᱭᱮᱱ ᱦᱟᱫᱟᱨ ᱵᱟᱹᱨᱰᱩ ᱦᱚᱭ ᱨᱮᱢᱟᱞ ᱨᱮᱭᱟᱜ ᱚᱨᱥᱚᱝ ᱛᱮ ᱩᱛᱛᱚᱨ ᱟᱨ ᱫᱚᱠᱷᱤᱱ 24 ᱯᱚᱨᱜᱚᱱᱟ ᱨᱮᱭᱟᱜ ᱠᱷᱩᱛᱤ ᱟᱠᱟᱱ ᱵᱩᱛᱷ ᱠᱚ ᱩᱥᱟᱹᱨᱟ ᱡᱩᱛᱨᱟᱹᱣ ᱟᱹᱨᱩᱭ ᱥᱮ ᱢᱮᱨᱟᱢᱚᱛ ᱨᱮᱭᱟᱜ ᱦᱩᱠᱩᱢ ᱮ ᱮᱢ ᱟᱠᱟᱫᱟ ᱢᱩᱠᱷᱤᱭᱟᱹ ᱵᱟᱪᱷᱱᱟᱣᱱᱤ ᱚᱯᱷᱤᱥᱟᱨ ᱰᱚᱠᱴᱚᱨ ᱟᱨᱤᱡ ᱟᱯᱛᱟᱵ᱾ ᱦᱚᱞᱟ ᱜᱮ ᱩᱱᱤ ᱫᱚ ᱡᱚᱯᱚᱲ ᱡᱮᱞᱟ ᱥᱟᱥᱚᱠ ᱠᱚ ᱥᱟᱶᱛᱮ ᱚᱱᱟ ᱱᱤᱭᱟᱹᱭ ᱫᱩᱲᱩᱵ ᱧᱟᱯᱟᱢ ᱟᱠᱟᱱᱟ᱾ ᱵᱟᱱᱟᱨ ᱡᱮᱞᱟ ᱨᱤᱱ ᱡᱮᱞᱟ ᱥᱟᱥᱚᱠ ᱜᱮ ᱩᱱᱤ ᱠᱤᱱ ᱵᱟᱲᱟᱭ ᱦᱚᱪᱚ ᱟᱠᱟᱫᱮᱭᱟ ᱡᱮ ᱵᱩᱛᱷ ᱠᱚᱫᱚ ᱩᱪᱟᱹᱲ ᱨᱮᱱᱟᱜ ᱞᱟᱹᱠᱛᱤ ᱵᱟᱹᱱᱩᱜ ᱟᱠᱟᱫᱟ, ᱛᱚᱵᱮ ᱵᱷᱳᱴ ᱞᱟᱦᱟᱨᱮ ᱡᱟᱦᱟᱸ ᱠᱚ ᱵᱩᱛᱷ ᱥᱟᱢᱟᱝ ᱨᱮ ᱫᱟᱜ ᱦᱮᱱᱟᱜ ᱟᱠᱟᱫᱟ, ᱚᱱᱟ ᱠᱚ ᱩᱥᱟᱹᱨᱟ ᱥᱟᱯᱷᱟ ᱦᱩᱭᱩᱜᱼᱟ᱾ ᱱᱚᱛᱮ ᱢᱩᱪᱟᱹᱫ ᱠᱷᱮᱯ ᱨᱮᱭᱟᱜ ᱵᱷᱳᱴ ᱱᱟᱭ ᱱᱟᱯᱟᱭ ᱛᱮ ᱠᱚᱨᱟᱣ ᱫᱤᱥᱟᱹ ᱯᱚᱱᱚᱛ ᱨᱮ 1020 ᱠᱳᱢᱯᱟᱱᱤ ᱠᱮᱱᱫᱨᱤᱭᱚ ᱥᱮᱱᱟ ᱯᱷᱟᱹᱫ ᱛᱟᱲᱟᱜ ᱫᱚᱦᱚ ᱦᱮᱱᱟᱜ ᱠᱚ ᱨᱮᱦᱚᱸ ᱠᱳᱞᱠᱟᱛᱟ ᱯᱩᱞᱤᱥ ᱮᱞᱟᱠᱟ ᱨᱮ 185 ᱠᱳᱢᱯᱟᱱᱤ ᱟᱨ ᱵᱟᱨᱩᱭᱯᱩᱨ ᱯᱩᱞᱤᱥ ᱡᱮᱞᱟ ᱨᱮ 142 ᱠᱳᱢᱯᱟᱱᱤ ᱥᱮᱱᱟ ᱯᱷᱟᱹᱫ ᱠᱚ ᱛᱟᱦᱮᱱᱟ᱾ ᱱᱚᱣᱟ ᱪᱷᱟᱰᱟ ᱦᱚᱸ ᱯᱷᱳᱨ ᱰᱤᱭᱩᱴᱤ ᱨᱮ ᱥᱩᱱᱫᱚᱨᱵᱚᱱ ᱯᱩᱞᱤᱥ ᱡᱮᱞᱟ ᱟᱨ ᱵᱚᱥᱤᱨᱦᱟᱴ ᱨᱮ 103 ᱠᱳᱢᱯᱟᱱᱤ ᱠᱟᱛᱮ ᱟᱨ ᱰᱟᱭᱢᱚᱱᱰ ᱦᱟᱨᱵᱟᱨ ᱯᱩᱞᱤᱥ ᱡᱮᱞᱟ ᱨᱮ 97 ᱠᱳᱢᱯᱟᱱᱤ, ᱵᱟᱨᱟᱥᱚᱨ ᱨᱮ 66 ᱠᱳᱢᱯᱟᱱᱤ, ᱵᱟᱨᱟᱠᱯᱩᱨ ᱨᱮ 60 ᱠᱳᱢᱯᱟᱱᱤ ᱟᱨ ᱵᱤᱫᱷᱟᱱᱱᱚᱜᱚᱨ ᱯᱩᱞᱤᱥ ᱠᱚᱢᱤᱥᱚᱱᱟᱨᱮᱴ ᱨᱮ 32 ᱠᱳᱢᱯᱟᱱᱤ ᱯᱷᱟᱹᱫ ᱠᱚ ᱛᱟᱦᱮᱱᱟ ᱢᱮᱱᱛᱮ ᱵᱟᱰᱟᱭ ᱟᱠᱟᱱᱟ᱾ ᱟᱵᱜᱟᱨᱤ ᱠᱮᱞᱮᱝᱠᱟᱨᱤ ᱢᱟᱢᱞᱟ ᱨᱮ ᱥᱩᱯᱨᱤᱢ ᱠᱳᱨᱴ ᱫᱚ ᱫᱤᱞᱞᱤ ᱨᱮᱱ ᱢᱩᱠᱷᱤᱭᱟᱹ ᱢᱚᱱᱛᱨᱤ ᱢᱟᱱᱚᱛᱟᱱ ᱚᱨᱚᱵᱤᱱᱫ ᱠᱮᱡᱨᱤᱣᱟᱞᱟᱜ ᱵᱷᱤᱛᱟᱹᱨ ᱵᱟᱴᱮᱨ ᱡᱟᱢᱤᱱ ᱨᱮᱱᱟᱜ ᱢᱮᱭᱟᱫ 7 ᱢᱟᱦᱟ ᱵᱟᱲᱦᱟᱣ ᱨᱮᱭᱟᱜ ᱫᱚᱨᱠᱷᱟᱥᱛᱚ ᱫᱚᱭ ᱠᱷᱟᱹᱨᱤᱡ ᱠᱟᱫᱟ᱾ ᱚᱱᱟ ᱥᱟᱶᱛᱮ ᱴᱷᱟᱲᱚ ᱜᱚᱴᱟ ᱢᱟᱦᱟ ᱨᱮ, ᱢᱮᱱᱮᱠ 2 ᱡᱩᱱ, ᱩᱱᱤ ᱫᱚ ᱟᱨᱦᱚᱸ ᱛᱤᱦᱟᱲ ᱡᱮᱞ ᱨᱮ ᱨᱩᱣᱟᱹᱲ ᱥᱮᱱᱚᱜ ᱦᱩᱭᱩᱜ ᱛᱟᱭᱟ᱾ ᱛᱚᱵᱮ ᱦᱮᱸ, ᱱᱚᱣᱟ ᱦᱩᱠᱩᱢ ᱨᱮᱭᱟᱜ ᱫᱤᱥᱟᱹᱛᱮ ᱩᱱᱤ ᱫᱚ ᱞᱟᱛᱟᱨ ᱟᱫᱟᱞᱚᱛ ᱨᱮᱭ ᱫᱚᱨᱠᱷᱟᱥᱛᱚ ᱫᱟᱲᱮᱭᱟᱜᱼᱟ᱾ ᱦᱟᱫᱟᱨ ᱵᱟᱹᱨᱰᱩ ᱦᱚᱭ ᱨᱮᱢᱟᱞ ᱨᱮᱭᱟᱜ ᱫᱟᱲᱮ ᱱᱟᱥᱮ ᱠᱚᱢ ᱠᱟᱱᱛᱮ ᱩᱛᱛᱚᱨ ᱯᱩᱨᱩᱵ ᱟᱥᱟᱢ ᱟᱨ ᱡᱚᱯᱚᱲ ᱮᱞᱟᱠᱟ ᱪᱮᱛᱟᱱ ᱨᱮ ᱩᱱᱟᱹᱣ ᱨᱮᱭᱟᱜ ᱨᱩᱯ ᱮ ᱥᱟᱵ ᱟᱠᱟᱫᱟ᱾ ᱯᱚᱪᱷᱤᱢ ᱵᱟᱝᱞᱟ ᱨᱮ ᱱᱚᱣᱟ ᱨᱮᱭᱟᱜ ᱚᱨᱥᱚᱝ ᱥᱚᱨᱟᱥᱚᱨᱤ ᱵᱟᱝ ᱯᱟᱲᱟᱣ ᱨᱮᱦᱚᱸ, ᱩᱛᱛᱚᱨ ᱵᱚᱝᱜᱚ ᱨᱮᱭᱟᱜ ᱫᱟᱨᱡᱤᱞᱤᱝ, ᱡᱚᱞᱯᱟᱭᱜᱩᱲᱤ, ᱠᱟᱞᱤᱢᱯᱚᱝ, ᱠᱳᱪᱵᱤᱦᱟᱨ ᱟᱨ ᱟᱞᱤᱯᱩᱨ ᱫᱩᱣᱟᱨ ᱡᱮᱞᱟ ᱨᱮ ᱡᱷᱤᱯᱤᱨ ᱡᱷᱚᱢᱚᱨ ᱡᱟᱹᱲᱤ ᱦᱩᱭ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ᱾ ᱠᱳᱪᱵᱤᱦᱟᱨ ᱟᱨ ᱡᱚᱞᱯᱟᱭᱜᱩᱲᱤ ᱨᱮᱫᱚ ᱦᱚᱞᱟ ᱧᱤᱫᱟᱹ ᱠᱷᱚᱱ ᱜᱮ ᱥᱮᱨᱢᱟ ᱡᱟᱹᱲᱤ ᱮᱦᱚᱵ ᱟᱠᱟᱱᱟ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱢᱟᱜ ᱧᱩᱛᱩᱢ ᱫᱚ ᱵᱷᱳᱴᱟᱨ ᱞᱤᱥᱴ ᱨᱮ ᱢᱮᱱᱟᱜ ᱟᱠᱟᱫᱟ ᱛᱚ? ᱟᱢ ᱫᱚ ᱟᱢᱟᱜ ᱵᱷᱳᱴ ᱟᱛᱟᱝ ᱛᱟᱞᱢᱟ ᱵᱟᱵᱚᱫ ᱛᱮᱢ ᱵᱟᱰᱟᱭ ᱜᱮᱭᱟ ᱛᱚ? ᱵᱷᱳᱴᱟᱨ ᱞᱤᱥᱴ ᱨᱮ ᱪᱮᱫ ᱟᱢᱟᱜ ᱧᱩᱛᱩᱢ ᱟᱨ ᱮᱴᱟᱜ ᱡᱟᱦᱟᱱᱟᱜ ᱥᱩᱫᱷᱟᱹᱨ ᱨᱮᱱᱟᱜ ᱞᱟᱹᱠᱛᱤ ᱢᱮᱱᱟᱜ ᱟᱠᱟᱫᱟ? ᱛᱮᱦᱮᱧ ᱜᱮ ᱰᱟᱣᱩᱱᱞᱳᱰ ᱢᱮ ᱵᱷᱳᱴᱟᱨ ᱦᱮᱞᱯᱞᱟᱭᱤᱱ ᱮᱯ᱾ ᱵᱷᱳᱴ ᱞᱟᱹᱜᱤᱫ ᱛᱮ ᱜᱚᱲᱚ ᱟᱢᱟᱭ ᱟᱢᱤᱡ ᱢᱤᱫᱴᱟᱝ ᱥᱩᱢᱩᱝ ᱜᱟᱛᱮ ᱮᱯ᱾ ᱜᱩᱜᱩᱞ ᱯᱞᱮ ᱥᱴᱳᱨ ᱠᱷᱚᱱ ᱱᱤᱭᱟᱹ ᱵᱷᱳᱴᱟᱨ ᱦᱮᱞᱯᱞᱟᱭᱤᱱ ᱮᱯ ᱰᱟᱣᱩᱱᱞᱳᱰ ᱠᱟᱛᱮ ᱱᱤᱡᱮᱨᱟᱜ ᱯᱳᱞᱤᱝ ᱥᱴᱮᱥᱚᱱ ᱵᱟᱵᱚᱫ ᱛᱮ ᱥᱟᱱᱟᱢ ᱞᱮᱠᱟᱱᱟᱜ ᱵᱟᱰᱟᱭ ᱡᱚᱝ ᱛᱮᱱᱟᱜ ᱠᱚᱢ ᱵᱟᱰᱟᱭ ᱫᱟᱲᱮᱭᱟᱜᱼᱟ᱾ ᱱᱤᱛᱚᱜ ᱟᱸᱡᱚᱢ ᱛᱟᱵᱚᱱ ᱯᱮ ᱧᱩᱢ ᱩᱨᱩᱢ ᱰᱟᱠᱛᱟᱨ ᱵᱤᱫᱩᱵᱷᱩᱥᱚᱱ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱦᱚᱲ ᱢᱚᱦᱚᱞ ᱨᱮᱱ ᱧᱩᱢ ᱩᱨᱩᱢ ᱰᱟᱠᱛᱟᱨ, ᱰᱟᱠᱛᱟᱨ ᱵᱤᱫᱩᱵᱷᱩᱥᱚᱱ ᱦᱮᱢᱵᱽᱨᱚᱢ ᱛᱮᱦᱮᱧ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱢᱟ ᱡᱚᱦᱟᱨ᱾ ᱰᱟᱠᱛᱟᱨ ᱵᱟᱹᱵᱩ, ᱯᱳᱭᱞᱳ ᱨᱮᱜᱮ ᱵᱟᱰᱟᱭ ᱥᱟᱱᱟᱭᱮᱫ ᱞᱮᱭᱟ, ᱟᱢᱟᱜ ᱡᱟᱱᱟᱢ ᱟᱛᱳ ᱫᱤᱥᱚᱢ ᱫᱚ ᱚᱠᱟᱨᱮ? ᱤᱧᱟᱹᱜ ᱡᱟᱱᱟᱢ ᱟᱛᱳ ᱫᱚ ᱟᱞᱮ ᱫᱚᱠᱚ ᱢᱮᱛᱟᱜ ᱱᱟᱝ ᱥᱤᱞᱫᱟᱹ ᱫᱤᱥᱚᱢ, ᱵᱤᱱᱯᱩᱨ ᱛᱷᱟᱱᱟ ᱨᱮᱱᱟᱜ ᱢᱮᱫᱽᱱᱤᱯᱩᱨ ᱡᱮᱞᱟ, ᱱᱮᱛᱟᱨ ᱫᱚ ᱯᱚᱥᱪᱤᱢ ᱢᱮᱫᱽᱱᱤᱯᱩᱨ ᱠᱚ ᱢᱮᱛᱟᱜᱼᱟ ᱱᱟᱝ᱾ ᱟᱫᱚ ᱚᱸᱰᱮᱱᱟᱜ ᱥᱟᱢᱯᱩᱨ ᱟᱛᱳ ᱨᱮ ᱤᱧᱟᱹᱜ ᱡᱟᱱᱟᱢ ᱟᱛᱳ ᱫᱚ᱾ ᱥᱮᱪᱮᱫ ᱡᱤᱭᱚᱱ ᱫᱚ ᱚᱠᱟ ᱠᱚᱨᱮᱢ ᱵᱤᱛᱟᱹᱣ ᱟᱠᱟᱫᱟ? ᱤᱧᱟᱹᱜ ᱮᱴᱷᱮᱞᱟ ᱯᱨᱟᱭᱢᱟᱨᱤ ᱥᱠᱩᱞ, ᱦᱚᱲ ᱛᱮᱫᱚ ᱟᱹᱴᱷᱤᱭᱟᱹᱲᱟ ᱯᱨᱟᱭᱢᱟᱨᱤ ᱥᱠᱩᱞ ᱱᱟᱝ᱾ ᱟᱪᱪᱷᱟ᱾ ᱤᱱᱟᱹ ᱯᱚᱨ ᱫᱚ ᱟᱫᱚ ᱤᱧ ᱫᱚ ᱟᱫᱚ ᱚᱱᱮ ᱥᱤᱞᱫᱟᱹ ᱦᱟᱭ ᱥᱠᱩᱞ ᱨᱮᱠᱚ ᱵᱷᱚᱨᱛᱤ ᱠᱤᱫᱤᱧᱟ, ᱤᱧ ᱵᱟᱵᱟ ᱜᱮ ᱵᱷᱚᱨᱛᱤ ᱦᱚᱴᱚ ᱠᱟᱫᱤᱧᱟ᱾ ᱛᱤᱱᱟᱹᱜ ᱥᱟᱞ ᱨᱮ ᱚᱱᱟ? ᱚᱱᱟ ᱫᱚ 1952 ᱥᱟᱞ ᱨᱮ᱾ ᱟᱫᱚ ᱯᱮᱭᱟ ᱥᱮᱠᱥᱚᱱ ᱛᱟᱦᱮᱸ ᱠᱟᱱᱟ ᱚᱱᱟ ᱟᱞᱮᱭᱟᱜ ᱨᱮᱫᱚ᱾ ᱜᱤᱫᱽᱨᱟᱹ ᱠᱚ ᱛᱟᱦᱮᱸ ᱠᱟᱱᱟ 150 ᱪᱮᱛᱟᱱ᱾ ᱡᱚᱠᱷᱚᱱ ᱮᱱᱩᱭᱟᱞ ᱯᱚᱨᱤᱠᱠᱷᱟ ᱦᱩᱭᱱᱟ, ᱤᱧ ᱜᱤᱧ ᱯᱷᱟᱥᱴ ᱞᱮᱱᱟ᱾ ᱟᱪᱪᱷᱟ, ᱤᱱᱟᱹ ᱠᱟᱛᱮ ᱮᱴᱟᱜ ᱠᱞᱟᱥ ᱨᱮ ᱡᱚᱠᱷᱚᱱ ᱚᱱᱠᱟᱢ ᱯᱟᱲᱦᱟᱣ ᱯᱟᱲᱦᱟᱣ ᱤᱫᱤᱭᱮᱱᱟᱹᱧ, ᱨᱟᱠᱟᱵ ᱤᱫᱤᱭᱮᱱᱟᱹᱧ, ᱚᱱᱟ ᱥᱠᱩᱞ ᱯᱷᱟᱭᱱᱟᱞ ᱯᱚᱨᱤᱠᱠᱷᱟ, ᱚᱱᱟ ᱨᱮᱫᱚ 1958 ᱥᱟᱞ ᱨᱤᱧ ᱯᱟᱥ ᱠᱮᱜᱼᱟ ᱱᱟ᱾ ᱦᱮᱸ, ᱵᱟᱸᱠᱩᱲᱟ ᱠᱷᱨᱤᱥᱴᱤᱭᱟᱱ ᱠᱚᱞᱮᱡᱽ ᱨᱤᱧ ᱵᱷᱚᱨᱛᱤᱭᱮᱱᱟ, ᱵᱤᱜᱽᱜᱟᱱ ᱵᱤᱵᱷᱟᱜᱽ ᱛᱮ, ᱥᱟᱭᱮᱱᱥ ᱛᱮ, ᱯᱤᱭᱳᱨ ᱥᱟᱭᱮᱱᱥ ᱛᱮ᱾ ᱩᱱ ᱨᱮᱦᱚᱸ ᱚᱱᱟ ᱠᱚᱨᱮ ᱫᱚ ᱥᱟᱱᱛᱟᱲ ᱜᱤᱫᱽᱨᱟᱹ ᱠᱚ ᱠᱚᱢ ᱜᱮᱭᱟ, ᱵᱟᱹᱱᱩᱜ ᱞᱮᱠᱟ ᱵᱟᱨᱮ ᱠᱚ ᱛᱟᱦᱮᱸ ᱠᱟᱱᱟ᱾ ᱛᱚᱵᱮ ᱦᱚᱲ ᱠᱚ ᱨᱚᱲ ᱯᱟᱨᱚᱢ ᱠᱚᱣᱟ, ᱚᱱᱟ ᱡᱤᱱᱤᱥ ᱫᱚ ᱦᱟᱸᱜ ᱵᱟᱹᱧ ᱥᱟᱦᱟᱣ ᱛᱟᱦᱮᱸᱫ᱾ ᱡᱚᱠᱷᱚᱱ ᱚᱸᱰᱮ ᱦᱚᱸ 100 ᱜᱟᱱ ᱠᱩᱲᱤ ᱠᱚᱲᱟ ᱠᱚ ᱯᱟᱲᱦᱟᱜ ᱠᱟᱱᱟ ᱟᱨᱴᱥ ᱥᱟᱭᱮᱱᱥ ᱛᱮ᱾ ᱡᱚᱠᱷᱚᱱ ᱚᱸᱰᱮ ᱮᱱᱩᱭᱟᱞ ᱯᱚᱨᱤᱠᱠᱷᱟ ᱦᱩᱭᱮᱱᱟ, 11 ᱠᱷᱚᱱᱟᱜ 12 ᱚᱱᱠᱟ, ᱩᱱ ᱡᱚᱦᱟᱨ ᱩᱱᱤ ᱤᱝᱨᱮᱡᱤ ᱢᱟᱥᱴᱟᱨ ᱟᱫᱚᱭ ᱞᱟᱹᱭᱫᱟ, ᱟᱫᱚ, "Who is Bidhubhushan Hembrom?" ᱟᱫᱚ ᱤᱧ ᱟᱫᱚ ᱵᱚᱛᱚᱨ ᱥᱟᱛᱟᱞᱟᱜ ᱤᱧ ᱛᱤᱸᱜᱩᱭᱮᱱᱟ, ᱤᱧ ᱜᱮ᱾ ᱵᱚᱞᱮ, "ᱟᱢ ᱫᱚ ᱚᱠᱟ ᱠᱷᱚᱱᱟᱜ ᱮᱢ ᱦᱮᱡ ᱟᱠᱟᱱᱟ?" "ᱤᱧ ᱥᱤᱞᱫᱟᱹ ᱟᱨᱥᱤ ᱤᱱᱥᱴᱤᱴᱤᱭᱩᱥᱚᱱ ᱠᱷᱚᱱᱟᱜ ᱤᱧ ᱦᱮᱡ ᱟᱠᱟᱱᱟ᱾" "ᱡᱚᱛᱚ ᱠᱷᱚᱱᱟᱜ ᱦᱟᱭᱮᱥᱴ ᱢᱟᱨᱠ ᱮᱢ ᱧᱟᱢ ᱟᱠᱟᱫᱟ, ᱟᱣᱩᱴ ᱚᱯᱷ 50 ᱟᱢ ᱫᱚ 44 ᱮᱢ ᱧᱟᱢ ᱟᱠᱟᱫᱟ᱾" ᱤᱱ ᱦᱤᱞᱳᱜ ᱠᱚ ᱪᱤᱱᱦᱟᱹᱣ ᱠᱤᱫᱤᱧᱟ ᱡᱮ ᱜᱚᱴᱟ ᱟᱨᱴᱥ ᱥᱟᱭᱮᱱᱥ ᱨᱮᱱ ᱠᱩᱲᱤ ᱠᱚᱲᱟ ᱠᱚ ᱡᱮ ᱱᱩᱭ ᱫᱚ ᱢᱤᱫᱴᱟᱝ ᱯᱟᱹᱨᱩᱠᱷᱤᱭᱟᱹ ᱠᱚᱲᱟ ᱜᱤᱫᱽᱨᱟᱹ ᱠᱟᱱᱟᱭ ᱢᱮᱱᱛᱮ᱾ ᱟᱯᱮ ᱵᱤᱫᱟᱹᱞ ᱨᱮᱫᱚ ᱠᱤ ᱚᱱᱟ ᱫᱚ ᱯᱨᱤ ᱤᱭᱩᱱᱤᱵᱷᱟᱨᱥᱤᱴᱤ ᱥᱮ ᱤᱭᱩᱱᱤᱵᱷᱟᱨᱥᱤᱴᱤ ᱮᱱᱴᱨᱟᱱᱥ ᱥᱮ 11, 12 ᱚᱠᱟ ᱞᱮᱠᱟ ᱛᱟᱦᱮᱸ ᱠᱟᱱᱟ? ISC ᱛᱟᱦᱮᱸ ᱠᱟᱱᱟ, ᱠᱮᱞᱠᱟᱴᱟ ᱤᱭᱩᱱᱤᱵᱷᱟᱨᱥᱤᱴᱤ ᱟᱱᱰᱟᱨ ᱨᱮ᱾ ᱤᱱᱟᱹ ᱠᱟᱛᱮ? BScᱧ ᱯᱟᱲᱦᱟᱜ, ᱟᱞᱮ ᱟᱢᱚᱞ ᱨᱮᱫᱚ ᱰᱟᱠᱛᱟᱨᱤ ᱯᱚᱨᱤᱠᱠᱷᱟ ᱠᱚᱨᱮ ᱫᱚ ᱱᱚᱝᱠᱟᱱᱟᱜ ᱱᱚᱣᱟ ᱡᱚᱭᱮᱱᱴ ᱮᱱᱴᱨᱟᱱᱥ ᱠᱚᱫᱚ ᱵᱟᱝ ᱛᱟᱦᱮᱸ ᱠᱟᱱᱟ᱾ ᱟᱪᱪᱷᱟ᱾ ᱡᱮᱞᱟ ᱨᱮᱱ ᱵᱟᱪᱷᱚᱴ ᱵᱟᱪᱷᱚᱴ ᱠᱩᱲᱤ ᱠᱚᱲᱟ ᱠᱚ, ᱢᱟᱱᱮ ᱡᱮᱞᱟ ᱵᱷᱤᱛᱛᱤᱠ ᱥᱠᱩᱞ ᱠᱷᱚᱱᱟᱜ ᱠᱟᱞᱮᱠᱴ ᱠᱟᱛᱮ ᱩᱱᱠᱩ ᱠᱚ ᱮᱯᱞᱟᱭ ᱠᱟᱜᱼᱟ ᱠᱚ ᱟᱨ ᱠᱚ ᱚᱸᱰᱮ ᱠᱚ ᱦᱟᱛᱟᱣ ᱠᱚᱣᱟ᱾ ᱟᱪᱪᱷᱟ᱾ ᱟᱨ ᱢᱮᱫᱽᱱᱤᱯᱩᱨ ᱡᱮᱞᱟ ᱨᱮᱫᱚ 20-25ᱴᱤ ᱥᱤᱴ ᱛᱟᱦᱮᱸ ᱠᱟᱱᱟ᱾ ᱩᱭᱦᱟᱹᱨ ᱛᱤᱭᱳᱜᱟᱹᱧ, ᱟᱞᱮ ᱚᱱᱟ ᱚᱲᱟᱜ ᱥᱩᱨ ᱨᱮᱫᱚ MLA ᱛᱟᱦᱮᱸ ᱠᱟᱱᱟ ᱢᱚᱝᱜᱚᱞ ᱥᱚᱨᱮᱱ᱾ ᱩᱱᱤ ᱫᱚ ᱢᱚᱱᱮ ᱢᱚᱱᱮ ᱛᱮᱜᱮ ᱤᱧ ᱧᱩᱛᱩᱢ ᱛᱮ ᱚᱸᱰᱮ ᱞᱟᱹᱭ ᱠᱮᱜᱼᱟᱭ ᱡᱮ ᱱᱩᱭ ᱥᱤᱫᱽᱫᱷᱟᱨᱛᱷ ᱛᱚᱨᱚᱝᱜᱚ ᱪᱚ ᱵᱤᱫᱷᱟᱱ ᱨᱟᱭ ᱴᱷᱮᱱ ᱪᱚ, ᱡᱮ ᱟᱞᱮ ᱢᱤᱫᱴᱟᱝ ᱦᱚᱲ ᱜᱤᱫᱽᱨᱟᱹ ᱦᱟᱛᱟᱣ ᱦᱩᱭᱩᱜ ᱛᱟᱯᱮᱭᱟ ᱰᱟᱠᱛᱟᱨᱤ ᱨᱮ᱾ ᱟᱪᱪᱷᱟ᱾ BSc ᱯᱚᱨᱤᱠᱠᱷᱟᱧ ᱮᱢ ᱜᱚᱫ ᱠᱟᱱᱟ᱾ ᱟᱞᱮ ᱜᱮ ᱠᱤᱱᱛᱩ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ ᱯᱷᱟᱥᱴ ᱵᱮᱪ BSc ᱫᱚ᱾ ᱟᱪᱪᱷᱟ᱾ ᱵᱚᱨᱫᱷᱚᱢᱟᱱ ᱤᱭᱩᱱᱤᱵᱷᱟᱨᱥᱤᱴᱤ ᱡᱚᱠᱷᱚᱱ ᱥᱨᱤᱥᱴᱤᱭᱮᱱᱟ, ᱯᱷᱟᱥᱴ ᱵᱮᱪ ᱫᱚ ᱟᱞᱮ ᱠᱟᱱᱟ᱾ ᱛᱤᱱᱟᱹᱜ ᱥᱟᱞ ᱠᱟᱱᱟ ᱚᱱᱟ ᱫᱚ? 1962 ᱥᱟᱞ᱾ ᱟᱫᱚ ᱥᱤᱞᱮᱠᱴ ᱥᱟᱱᱟᱢ ᱠᱟᱜᱚᱡᱽ ᱫᱚ ᱦᱟᱸᱜ ᱢᱮᱱᱟᱜ ᱟᱱᱟ ᱢᱚᱝᱜᱚᱞ ᱥᱚᱨᱮᱱ ᱴᱷᱮᱱ᱾ ᱟᱪᱪᱷᱟ᱾ ᱟᱫᱚ ᱤᱧ ᱫᱚ ᱢᱮᱰᱤᱠᱮᱞ ᱠᱚᱞᱮᱡᱽ ᱵᱟᱝ ᱠᱟᱛᱮ NRS ᱨᱮ ᱦᱟᱸᱜ ᱠᱚ ᱥᱟᱢᱵᱟᱣᱤᱧ ᱠᱟᱱᱟ᱾ ᱟᱪᱪᱷᱟ᱾ ᱚᱸᱰᱮ ᱵᱷᱚᱨᱛᱤᱧ ᱞᱟᱹᱜᱤᱫ ᱠᱚ ᱤᱫᱤ ᱠᱟᱫᱤᱧᱟ᱾ ᱩᱱ ᱡᱚᱦᱟᱨ ᱰᱚᱠᱴᱚᱨ ᱯᱟᱱ ᱢᱮᱱᱛᱮ ᱛᱟᱦᱮᱸ ᱠᱟᱱᱟᱭ ᱯᱨᱤᱱᱥᱤᱯᱟᱞ᱾ ᱟᱪᱪᱷᱟ᱾ ᱩᱱᱤ ᱞᱟᱹᱭ ᱠᱮᱫᱟ, "ᱥᱟᱱᱛᱟᱲ ᱦᱚᱯᱚᱱ ᱰᱟᱠᱛᱟᱨᱤ ᱯᱮ ᱯᱟᱲᱦᱟᱜᱼᱟ? ᱚᱠᱟ ᱫᱤᱥᱚᱢ ᱨᱮᱱᱟᱜ ᱠᱟᱛᱷᱟ?" ᱟᱫᱚ ᱚᱱᱟ ᱚᱠᱛᱚ ᱨᱮᱫᱚ ᱥᱩᱱᱤᱛᱤ ᱪᱮᱴᱟᱨᱡᱤ ᱫᱚ ᱠᱮᱞᱠᱟᱴᱟ ᱤᱭᱩᱱᱤᱵᱷᱟᱨᱥᱤᱴᱤ ᱠᱷᱚᱱ ᱦᱩᱢᱲᱟ ᱪᱩᱢᱲᱟ ᱦᱚᱲᱮ ᱛᱟᱦᱮᱸ ᱠᱟᱱᱟ᱾ ᱟᱫᱚ ᱩᱱᱤ ᱥᱟᱝ ᱦᱚᱸ ᱩᱯᱨᱩᱢ ᱵᱳᱫᱷᱚᱭ ᱢᱚᱝᱜᱚᱞ ᱥᱚᱨᱮᱱᱟᱜ ᱛᱟᱦᱮᱸ ᱠᱟᱱᱟ᱾ ᱟᱫᱚ ᱩᱱᱤ ᱢᱤᱫᱴᱟᱝ ᱪᱤᱴᱷᱤ ᱚᱞ ᱟᱫᱮᱭᱟᱭ, ᱢᱟᱱᱮ ᱯᱨᱤᱱᱥᱤᱯᱟᱞ RG Kar medical college ᱨᱮ᱾ ᱩᱱᱤ ᱚᱞ ᱟᱫᱮ ᱠᱷᱟᱱ ᱫᱚ ᱚᱸᱰᱮ ᱫᱚᱠᱚ ᱦᱚᱦᱚ ᱟᱹᱫᱤᱧ ᱛᱮᱠᱚ ᱵᱷᱚᱨᱛᱤ ᱠᱚ ᱦᱟᱛᱟᱣ ᱠᱤᱫᱤᱧᱟ᱾ 1962 ᱥᱟᱞ ᱨᱮᱱᱟᱜ 7ᱮᱭ ᱡᱩᱞᱟᱭ ᱵᱷᱚᱨᱛᱤᱭᱮᱱᱟᱹᱧ᱾ ᱮᱠᱵᱟᱨᱮ ᱰᱟᱠᱛᱟᱨ ᱨᱮ᱾ MBBS ᱨᱮ᱾ ᱵᱮᱥ᱾ ᱟᱫᱚ ᱚᱱᱮ ᱡᱮ ᱤᱧᱟᱹᱜ ᱫᱚ ᱡᱤᱵᱚᱱ ᱨᱮ ᱜᱷᱟᱛ ᱯᱨᱚᱛᱤᱜᱷᱟᱛ, ᱥᱟᱱᱛᱟᱲ ᱠᱚᱣᱟᱜ ᱤᱭᱟᱹ ᱫᱚ ᱵᱟᱹᱧ ᱞᱟᱦᱟᱣ ᱥᱟᱦᱟᱣ, ᱵᱟᱢ ᱥᱟᱦᱟᱣ ᱫᱟᱲᱮᱭᱟᱜᱼᱟ᱾ ᱵᱟᱹᱧ ᱥᱟᱦᱟᱣ ᱫᱟᱲᱮᱭᱟᱜᱼᱟ᱾ ᱱᱚᱰᱮ ᱫᱚ ᱯᱷᱚᱨᱮᱱ ᱜᱤᱫᱽᱨᱟᱹ ᱦᱚᱸᱠᱚ ᱯᱟᱲᱦᱟᱜ ᱛᱟᱦᱮᱸᱫ᱾ ᱤᱱᱟᱹ ᱵᱤᱫᱟᱹᱞ ᱨᱮ? ᱦᱮᱸ, ᱤᱧ ᱥᱚᱢᱚᱭ ᱫᱚ ᱱᱤᱭᱩᱡᱤᱞᱮᱱᱰ ᱨᱮᱱ, ᱡᱚᱨᱰᱟᱱ ᱨᱮᱱ, ᱱᱚᱣᱟ ᱠᱟᱥᱢᱤᱨ ᱨᱮ, ᱜᱚᱴᱟ ᱵᱷᱟᱨᱚᱛ ᱵᱚᱨᱥᱚ ᱨᱮᱱ ᱥᱴᱩᱰᱮᱱᱴ ᱠᱚ, ᱱᱮᱯᱟᱞ ᱠᱚᱨᱮᱱ ᱜᱚᱴᱟ ᱠᱚ ᱛᱟᱦᱮᱱ ᱛᱟᱦᱮᱸᱫ᱾ ᱞᱟᱹᱭ ᱞᱮᱠᱷᱟᱱ ᱫᱚ 100 ᱜᱟᱱ ᱥᱴᱩᱰᱮᱱᱴ᱾ RK ᱯᱟᱞ ᱢᱮᱱᱛᱮ ᱯᱷᱤᱡᱤᱭᱳᱞᱚᱡᱤ ᱨᱤᱱᱤᱡ ᱛᱟᱦᱮᱸ ᱠᱟᱱ ᱛᱟᱞᱮᱭᱟᱭ ᱦᱮᱰ ᱚᱯᱷ the department. ᱩᱱᱤ ᱫᱚ ᱯᱚᱨᱤᱠᱠᱷᱟᱭ ᱦᱟᱛᱟᱣ ᱠᱮᱫᱟ, ᱦᱟᱯ ᱤᱭᱟᱨᱞᱤ ᱯᱚᱨᱤᱠᱠᱷᱟ᱾ ᱟᱪᱪᱷᱟ᱾ ᱟᱫᱚ ᱢᱤᱫ ᱫᱤᱱ ᱯᱚᱨᱤᱠᱠᱷᱟ ᱨᱮᱡᱟᱞᱴ ᱟᱛᱮ ᱮᱸᱜᱟᱛᱮ ᱠᱞᱟᱥᱮ ᱵᱚᱞᱚ ᱟᱠᱟᱱᱟ ᱚᱱᱟ ᱥᱤᱴ ᱟᱛᱮ᱾ ᱯᱩᱭᱞᱩ ᱨᱮᱜᱮ ᱠᱩᱞᱤ, "Who is Bidhubhushan Hembrom?" "Sir, I am Bidhubhushan Hembrom." "ᱟᱢ ᱜᱮ ᱱᱚᱣᱟ ᱠᱞᱟᱥ ᱨᱮ ᱡᱷᱚᱛᱚ ᱠᱷᱚᱱᱟᱜ ᱦᱟᱭᱮᱥᱴ ᱢᱟᱨᱠ ᱮᱢ ᱧᱟᱢ ᱟᱠᱟᱫᱟ, ᱯᱩᱨᱟᱹ 48 ᱟᱣᱩᱴ ᱚᱯᱷ 50 ᱧᱟᱢ ᱟᱠᱟᱫᱟ᱾" ᱤᱱ ᱦᱤᱞᱳᱜ ᱵᱟᱰᱟᱭ ᱠᱮᱫᱟ ᱠᱚ, ᱛᱚ ᱥᱟᱱᱛᱟᱲ ᱜᱤᱫᱽᱨᱟᱹ ᱮᱸᱜᱟᱛ ᱟᱵᱚ ᱪᱮᱛᱟᱱ ᱨᱮ ᱴᱮᱠᱠᱟᱭ ᱮᱢ᱾ ᱛᱤᱱᱟᱹᱜ ᱥᱟᱞ ᱨᱮ ᱛᱟᱦᱚᱞᱮᱢ ᱯᱟᱥ ᱠᱮᱫᱟ? ᱤᱧ ᱫᱚᱧ ᱯᱟᱥ ᱟᱠᱟᱫᱟ, ᱤᱧ ᱫᱚ 1968 ᱨᱮᱱᱟᱜ 4 ᱡᱟᱱᱩᱣᱟᱨᱤ 1968 ᱥᱟᱞ ᱨᱮ ᱦᱩᱭᱮᱱ ᱛᱟᱞᱮᱭᱟ᱾ ᱟᱫᱚ ᱢᱤᱫ ᱪᱟᱱᱥ ᱛᱮᱜᱮ ᱡᱚᱛᱚᱧ ᱯᱟᱨᱚᱢ ᱤᱫᱤ ᱠᱮᱫᱟ, ᱱᱤᱭᱟᱹ ᱢᱮᱱᱛᱮ ᱡᱮ ᱥᱟᱱᱛᱟᱲ ᱜᱤᱫᱽᱨᱟᱹ ᱦᱟᱯᱮᱱ ᱫᱤᱱ ᱤᱧ ᱛᱟᱭᱚᱢ ᱛᱮᱠᱚ ᱦᱤᱡᱩᱜᱼᱟ ᱱᱟᱝ, ᱵᱟᱠᱞᱟ ᱥᱟᱱᱛᱟᱲ ᱜᱤᱫᱽᱨᱟᱹ ᱠᱚ ᱞᱟᱵᱲᱩᱡ ᱜᱮᱭᱟ, ᱱᱚᱣᱟ ᱤᱛᱤᱦᱟᱥ ᱫᱚ ᱵᱟᱹᱧ ᱫᱚᱦᱚ ᱦᱚᱴᱚ ᱠᱟᱜᱼᱟ᱾ ᱦᱚᱲ ᱢᱚᱦᱚᱞ ᱨᱮᱫᱚ ᱟᱢᱜᱮ ᱯᱩᱭᱞᱩ ᱰᱟᱠᱛᱟᱨ᱾ ᱟᱢᱟᱜ ᱟᱹᱭᱠᱟᱹᱣ ᱫᱚ ᱚᱠᱟ ᱞᱮᱠᱟ ᱤᱱᱟᱹ ᱥᱚᱢᱚᱭ ᱛᱟᱦᱮᱸ ᱠᱟᱱᱟ? ᱠᱮᱞᱠᱟᱴᱟ ᱤᱭᱩᱱᱤᱵᱷᱟᱨᱥᱤᱴᱤ ᱨᱮᱫᱚ MBBS ᱤᱧ ᱞᱟᱦᱟ ᱨᱮᱠᱚ ᱯᱟᱲᱦᱟᱣ ᱟᱠᱟᱱᱟ, ᱚᱱᱠᱟᱱ ᱦᱚᱲ ᱫᱚ ᱦᱟᱸᱜ ᱵᱟᱹᱧ ᱟᱸᱡᱚᱢ ᱛᱤᱭᱳᱜ ᱟᱠᱟᱱᱟ᱾ ᱛᱟᱦᱮᱸ ᱦᱚᱸᱠᱚ ᱛᱟᱦᱮᱸ ᱫᱟᱲᱮᱭᱟᱜᱼᱟ᱾ MBBS ᱠᱚ ᱯᱟᱥ ᱟᱠᱟᱫᱟ ᱠᱮᱞᱠᱟᱴᱟ ᱤᱭᱩᱱᱤᱵᱷᱟᱨᱥᱤᱴᱤ ᱠᱷᱚᱱᱟᱜ, ᱥᱟᱱᱛᱟᱲ ᱵᱷᱤᱛᱨᱤ ᱨᱮᱫᱚ ᱵᱳᱫᱷᱚᱭ ᱵᱟᱝ ᱠᱚ ᱛᱟᱦᱮᱸ ᱠᱟᱱᱟ᱾ ᱰᱟᱠᱛᱟᱨ ᱵᱟᱹᱵᱩ, ᱟᱢᱟᱜ ᱚᱞᱚᱜ ᱯᱟᱲᱦᱟᱣ ᱥᱮᱬᱟ ᱨᱮ ᱮᱱᱮᱢ ᱫᱚ ᱚᱠᱚᱭ ᱠᱚᱣᱟᱜ ᱛᱟᱦᱮᱸ ᱠᱟᱱᱟ? ᱜᱷᱟᱨᱚᱸᱡᱽ ᱨᱮᱫᱚ ᱞᱟᱹᱭ ᱞᱮᱠᱷᱟᱱ ᱥᱟᱱᱟᱢ ᱦᱚᱲᱟᱜ ᱜᱮ ᱛᱟᱦᱮᱸ ᱠᱟᱱᱟ᱾ ᱡᱮᱢᱚᱱ ᱱᱩᱠᱤᱱ ᱯᱨᱟᱭᱢᱟᱨᱤ ᱥᱤᱠᱠᱷᱚᱠ ᱡᱟᱦᱟᱸᱭ, ᱩᱱᱠᱤᱱ ᱫᱚ ᱤᱧ ᱨᱮᱱ ᱢᱟᱨᱟᱝ ᱫᱟᱫᱟ ᱟᱨ ᱛᱟᱞᱟ ᱫᱟᱫᱟ᱾ ᱩᱱᱠᱤᱱ ᱜᱮ ᱢᱟᱪᱮᱫ, ᱩᱱᱠᱤᱱ ᱜᱮ ᱜᱩᱨᱩ ᱠᱤᱱ ᱛᱟᱦᱮᱸ ᱠᱟᱱᱟ᱾ ᱩᱱᱠᱤᱱᱟᱜ ᱦᱚᱸ ᱮᱱᱮᱢ ᱢᱮᱱᱟᱜ ᱟᱱᱟᱝ᱾ ᱚᱱᱟ ᱵᱷᱤᱛᱨᱤ ᱨᱮᱫᱚ ᱵᱟᱵᱟ ᱜᱮ ᱵᱮᱥᱤ ᱛᱟᱦᱮᱸ ᱠᱟᱱᱟ᱾ ᱱᱚᱣᱟ ᱫᱚ ᱦᱟᱸᱜ ᱞᱟᱹᱭ ᱯᱩᱥᱴᱟᱹᱣ ᱜᱮ ᱵᱷᱟᱜᱮᱭᱟᱱᱟᱝ᱾ ᱟᱭᱳ ᱫᱚ ᱮᱠᱟᱞᱛᱮ ᱚᱞᱚᱜ ᱫᱚ ᱵᱟᱭ ᱵᱟᱰᱟᱭ ᱛᱟᱦᱮᱸᱫ᱾ ᱛᱚᱵᱮ ᱢᱟᱹᱱᱢᱤ ᱡᱤᱭᱚᱱ ᱨᱮᱱᱟᱜ ᱡᱟᱦᱟᱸ ᱜᱚᱱᱚᱝ, ᱱᱚᱣᱟ ᱫᱚ ᱟᱹᱰᱤ ᱡᱳᱨ, ᱢᱟᱱᱮ, ᱥᱚᱴᱷᱤᱠ ᱜᱮᱭᱟᱱ ᱛᱟᱦᱮᱸ ᱠᱟᱱᱟ᱾ ᱟᱫᱚ ᱩᱱᱤ ᱫᱚ ᱥᱤᱢᱨᱟᱜ ᱛᱮ ᱪᱟᱣᱞᱮ ᱥᱚᱜ ᱞᱟᱹᱜᱤᱫ ᱛᱮ ᱦᱩᱲᱩᱝᱟᱭ᱾ ᱟᱫᱚ ᱟᱡ ᱵᱮᱨᱮᱫ ᱛᱚᱨᱟ ᱜᱮ ᱤᱧ ᱦᱚᱸᱭ, ᱢᱟᱱᱮ, ᱡᱟᱦᱟᱸ ᱞᱮᱠᱟ ᱛᱮᱜᱮ ᱴᱷᱮᱞᱟᱣ ᱵᱮᱨᱮᱫ ᱠᱟᱛᱮᱫ ᱮ, ᱢᱟᱱᱮ, ᱨᱮᱭᱟᱲ ᱫᱟᱜ ᱛᱮ ᱢᱮᱫᱦᱟᱭ ᱟᱵ ᱜᱚᱫ ᱠᱟᱹᱧᱟ, ᱠᱤᱝᱵᱟ ᱟᱡ ᱛᱮ ᱟᱵ ᱮ ᱢᱤᱛᱟᱹᱧᱟ ᱱᱟᱝ, ᱟᱨ ᱰᱤᱵᱟᱹ ᱥᱮᱸᱜᱮᱞ ᱤᱧ ᱠᱟᱱᱟ, "ᱢᱟ ᱯᱟᱲᱦᱟᱜ ᱫᱩᱲᱩᱵ ᱢᱮ᱾" ᱟᱞᱮᱭᱤᱡ MLA ᱱᱩᱭ ᱯᱨᱤᱱᱥᱤᱯᱟᱞ ᱴᱷᱮᱱᱮ ᱤᱫᱤᱭ ᱠᱟᱹᱫᱤᱧᱟ᱾ ᱛᱟ ᱩᱱᱤᱭᱟᱜ ᱮᱱᱮᱢ ᱫᱚ ᱦᱟᱸᱜ ᱞᱟᱹᱭ ᱛᱮᱜᱮ ᱦᱩᱭᱩᱜ ᱟᱱᱟᱝ, ᱵᱟᱵᱟ ᱛᱮᱠᱚᱣᱟᱜ, ᱫᱟᱫᱟ ᱛᱮᱠᱚᱣᱟᱜ, ᱡᱚᱛᱚ ᱦᱚᱲᱟᱜ ᱜᱮ ᱛᱟᱦᱮᱸ ᱠᱟᱱᱟ᱾ ᱰᱟᱠᱛᱟᱨ ᱦᱤᱥᱟᱹᱵ ᱛᱮ ᱟᱢ ᱫᱚ ᱚᱠᱟ ᱠᱚᱨᱮᱢ ᱠᱟᱹᱢᱤ ᱟᱠᱟᱫᱟ? ᱡᱚᱠᱷᱚᱱᱤᱧ ᱯᱟᱥ ᱟᱱᱟᱝ, ᱢᱟᱱᱮ, ᱤᱱᱴᱟᱨᱱᱥᱤᱯ ᱨᱮᱫᱚ ᱟᱞᱮ ᱫᱚ ᱵᱤᱱᱟᱹ ᱯᱚᱭᱥᱟ ᱛᱮᱞᱮ ᱠᱟᱹᱢᱤ ᱛᱟᱦᱮᱸᱫ, ᱡᱮ ᱠᱩᱲᱤ ᱦᱚᱯᱚᱱᱟᱜ ᱰᱮᱞᱤᱵᱷᱟᱨᱤ ᱥᱚᱝᱠᱨᱟᱱᱛᱚ ᱵᱮᱯᱟᱨ ᱛᱮᱜᱮ ᱡᱷᱚᱛᱚ ᱤᱭᱟᱹ ᱠᱤᱫᱤᱧᱟ, ᱡᱮ ᱚᱱᱟ ᱛᱮᱜᱮ ᱟᱹᱰᱤ ᱡᱳᱨ ᱠᱩᱲᱤ ᱦᱚᱯᱚᱱ ᱠᱚ ᱜᱚᱡ ᱜᱩᱨᱩᱜ ᱠᱟᱱᱟ, ᱟᱹᱰᱤ ᱡᱳᱨ ᱠᱚ ᱦᱟᱨᱠᱮᱛᱚᱜ ᱠᱟᱱᱟ᱾ ᱚᱱᱟ ᱤᱫᱤ ᱠᱟᱛᱮᱫ ᱤᱧᱟᱹᱜ ᱫᱚ ᱚᱱᱟ ᱞᱟᱭᱤᱱ ᱛᱮ ᱠᱟᱹᱡ ᱪᱤᱠᱤᱛᱥᱟ ᱨᱮᱱᱟᱜ ᱫᱚᱨᱠᱟᱨ᱾ ᱟᱫᱚ ᱟᱞᱮᱭᱟᱜ ᱠᱚᱞᱮᱡᱽ ᱨᱤᱧ ᱪᱮᱥᱴᱟᱭᱟ ᱵᱟᱵᱟ, ᱚᱸᱰᱮ ᱫᱚ ᱠᱩᱲᱤ ᱠᱚᱜᱮ ᱠᱚ ᱡᱷᱚᱛᱚ ᱠᱚ ᱮᱥᱮᱫ ᱪᱟᱵᱟ ᱠᱮᱫᱟ᱾ ᱟᱫᱚ ᱫᱟᱣ ᱵᱟᱹᱧ ᱧᱟᱢ ᱞᱮᱫᱟ᱾ ᱟᱫᱚ ᱥᱮᱥ ᱨᱮ ᱢᱤᱫᱴᱟᱝ ᱢᱟᱨᱟᱝ ᱧᱚᱜ ᱰᱟᱠᱛᱟᱨ ᱟᱱᱰᱟᱨ ᱨᱮᱜᱮ ᱮᱢᱟᱨ ᱵᱟᱝᱜᱩᱨ ᱦᱟᱥᱯᱟᱛᱟᱞ ᱨᱤᱧ ᱵᱚᱞᱚᱭᱮᱱᱟ, ᱦᱟᱣᱩᱥ ᱥᱟᱨᱡᱮᱱ᱾ ᱟᱫᱚ ᱚᱸᱰᱮᱧ ᱛᱟᱦᱮᱸ ᱠᱟᱱᱟ ᱢᱤᱫ ᱥᱮᱨᱢᱟ ᱛᱟᱨᱟ ᱞᱮᱠᱟ᱾ ᱚᱸᱰᱮ ᱠᱷᱚᱱᱟᱜ ᱜᱮ ᱤᱧ ᱫᱚ ᱪᱤᱛᱛᱚᱨᱚᱧᱡᱚᱱ ᱥᱮᱵᱟ ᱥᱚᱫᱚᱱ ᱠᱷᱚᱱᱟᱜ DGO ᱨᱤᱧ ᱵᱚᱞᱚᱭᱮᱱᱟ᱾ ᱟᱫᱚ ᱚᱸᱰᱮ ᱦᱚᱸ ᱢᱤᱫ ᱪᱟᱱᱥ ᱛᱮᱜᱮ ᱤᱧ ᱫᱚᱧ ᱠᱟᱞᱠᱟᱴᱟ ᱤᱭᱩᱱᱤᱵᱷᱟᱨᱥᱤᱴᱤ ᱨᱮᱱᱟᱜ ᱤᱧ ᱯᱟᱥ ᱠᱮᱫᱟ, ᱚᱱᱟ ᱰᱤᱯᱞᱳᱢᱟ ᱦᱚᱸᱧ ᱧᱟᱢ ᱠᱮᱫᱟ ᱥᱛᱨᱤ ᱨᱳᱜᱽ ᱵᱤᱥᱮᱥᱚᱜᱽᱜᱚ ᱢᱮᱱᱛᱮ᱾ ᱟᱫᱚ ᱩᱱᱫᱚ PG ᱦᱟᱥᱯᱟᱛᱟᱞ ᱨᱮ ᱢᱤᱫ ᱥᱮᱨᱢᱟ ᱞᱮᱠᱟᱧ ᱠᱟᱹᱢᱤ ᱠᱮᱫᱟ, ᱱᱚᱣᱟ 1971 ᱥᱟᱞ ᱥᱮᱫ᱾ ᱡᱚᱠᱷᱚᱱ ᱮᱯᱚᱭᱮᱱᱴᱢᱮᱱᱴ ᱞᱮᱴᱟᱨ ᱦᱮᱡ ᱮᱱ ᱛᱤᱧᱟ ᱨᱮᱞ ᱪᱟᱹᱠᱨᱤ ᱨᱮ᱾ ᱯᱳᱭᱞᱳ ᱫᱚ ᱨᱮᱞ ᱨᱮ? ᱨᱮᱞ ᱨᱮ ᱦᱮᱡ ᱮᱱ ᱛᱤᱧᱟ ᱪᱟᱹᱠᱨᱤ ᱨᱮᱱᱟᱜ ᱨᱮ᱾ ᱯᱳᱥᱴᱤᱝ ᱫᱚ ᱦᱩᱭᱮᱱ ᱛᱤᱧᱟ ᱱᱚᱣᱟ ᱦᱟᱣᱲᱟ ᱨᱮ᱾ ᱟᱪᱪᱷᱟ᱾ ᱦᱟᱣᱲᱟ ᱨᱮᱞ ᱦᱚᱥᱯᱤᱴᱟᱞ ᱨᱮ᱾ ᱤᱧ ᱵᱟᱹᱧ ᱮᱠᱥᱮᱯᱴ ᱞᱮᱫᱟ᱾ ᱟᱪᱪᱷᱟ᱾ ᱤᱧ ᱫᱚ ᱠᱚᱭᱮᱠ ᱥᱮᱨᱢᱟ ᱫᱚ ᱚᱱᱟ ᱳᱭᱮᱥᱴ ᱵᱮᱝᱜᱚᱞ ᱵᱟᱦᱨᱮ ᱨᱮᱜᱤᱧ ᱛᱟᱦᱮᱱᱟ᱾ ᱯᱳᱭᱞᱳ ᱫᱚ ᱫᱟᱱᱟᱯᱩᱨ, ᱯᱟᱴᱱᱟ, ᱦᱟᱱᱟ ᱫᱷᱟᱨᱮ ᱫᱟᱱᱟᱯᱩᱨ ᱨᱤᱧ ᱪᱟᱹᱠᱨᱤ ᱠᱮᱜᱼᱟ ᱱᱟᱝ᱾ ᱚᱱᱟ ᱫᱚ ᱚᱠᱟ ᱥᱟᱞ? ᱚᱱᱟ ᱫᱚ 1971 ᱥᱟᱞ᱾ 71 ᱥᱟᱞ᱾ ᱦᱮᱸ, 1971 ᱥᱟᱞ ᱨᱮ᱾ ᱤᱱᱠᱟᱹ 10 ᱢᱟᱥ ᱪᱚ ᱟᱹᱣᱨᱤ ᱠᱟᱴᱟᱜ ᱛᱮᱜᱮ ᱱᱚᱰᱮᱱᱟᱜ ᱤᱱᱴᱟᱨᱵᱷᱤᱭᱩ ᱠᱮᱫᱟ, ᱳᱭᱮᱥᱴ ᱵᱮᱝᱜᱚᱞ ᱤᱭᱟᱹ ᱨᱮᱱᱟᱜ ᱦᱮᱞᱛᱷ ᱥᱟᱨᱵᱷᱤᱥ ᱨᱮ ᱤᱧᱟᱹᱜ ᱱᱚᱰᱮ ᱮᱯᱚᱭᱮᱱᱴᱢᱮᱱᱴ ᱞᱮᱴᱟᱨ ᱦᱮᱡ ᱮᱱᱟ᱾ ᱟᱫᱚ ᱤᱧ ᱵᱟᱲᱟᱭᱟᱹᱧ ᱚᱸᱰᱮ ᱫᱚ ᱦᱟᱸᱜ ᱤᱧ ᱵᱟᱹᱜᱤ ᱜᱤᱰᱤᱭᱟᱜᱼᱟ ᱱᱟ᱾ ᱥᱤᱣᱲᱤ ᱯᱩᱞᱤᱥ ᱦᱟᱥᱯᱟᱛᱟᱞ ᱛᱮᱧ ᱦᱮᱡ ᱮᱱᱟ᱾ ᱚᱸᱰᱮ ᱮᱯᱚᱭᱮᱱᱴᱢᱮᱱᱴ ᱠᱚ ᱮᱢᱟᱫᱤᱧᱟ᱾ ᱟᱪᱪᱷᱟ᱾ ᱪᱟᱹᱠᱨᱤ ᱪᱟᱹᱠᱨᱤ ᱛᱮ ᱩᱱ ᱥᱚᱢᱚᱭ ᱫᱚ ᱚᱡᱤᱛ ᱯᱟᱸᱡᱟ ᱦᱩᱭᱩᱜ ᱠᱟᱱᱟ ᱥᱟᱥᱛᱷᱚ ᱢᱚᱱᱛᱨᱤ᱾ ᱟᱫᱚ ᱩᱱᱤ ᱫᱚ ᱠᱟᱹᱡ ᱪᱚᱨᱚᱠ ᱵᱟᱡᱽ ᱧᱚᱜ ᱦᱚᱲᱮ ᱛᱟᱦᱮᱸ ᱠᱟᱱᱟ᱾ ᱟᱫᱚ ᱥᱟᱨᱠᱤᱴ ᱦᱟᱣᱩᱥ ᱨᱮᱱ ᱩᱱᱤ ᱢᱤᱫ ᱫᱤᱱ ᱫᱚᱭ ᱞᱟᱹᱭᱮᱜᱼᱟ, "ᱤᱧ ᱥᱟᱶᱛᱮ ᱡᱷᱚᱛᱚ ᱡᱚᱢ ᱧᱩ ᱨᱮᱱᱟᱜ ᱤᱧ ᱵᱮᱵᱚᱥᱛᱷᱟᱭᱟ᱾" ᱟᱪᱪᱷᱟ᱾ ᱡᱚᱛᱚ ᱰᱟᱠᱛᱚᱨ ᱮ ᱦᱚᱦᱚ ᱠᱟᱣᱫᱮᱭᱟ᱾ ᱟᱡ ᱮ ᱡᱚᱢ ᱮᱫᱟᱭ ᱟᱨ ᱟᱞᱮ ᱦᱚᱸ᱾ ᱟᱫᱚ ᱦᱟᱸᱰᱮ ᱱᱟᱰᱮ ᱟᱡ PA ᱥᱚᱸᱜᱮ ᱛᱮ ᱢᱮᱱᱟᱭᱟ, ᱟᱫᱚ ᱩᱯᱨᱩᱢ ᱠᱟᱱᱟᱭ, ᱤᱧ ᱦᱚᱧ ᱡᱚᱢ ᱮᱫᱟ᱾ ᱩᱱᱨᱮ, "ᱟᱢ ᱫᱚ ᱚᱠᱟ ᱨᱤᱱᱤᱡ ᱠᱟᱱᱟᱢ?" ᱟᱫᱚ ᱛᱷᱩᱛᱤ ᱛᱷᱩᱛᱤ ᱛᱮ ᱠᱟᱹᱡ ᱛᱟᱞᱟᱝ ᱵᱟᱨ ᱯᱮ ᱠᱟᱛᱷᱟ ᱛᱮᱜᱮ, ᱟᱫᱚ ᱱᱚᱣᱟ ᱛᱤᱧ ᱧᱩᱛᱩᱢ ᱱᱚᱣᱟ ᱤᱭᱟᱹ ᱠᱟᱱᱟ᱾ ᱟᱫᱚᱭ ᱵᱟᱰᱟᱭ ᱧᱟᱢ ᱜᱚᱫ ᱠᱮᱫᱟ ᱡᱮ ᱤᱧ ᱫᱚ ᱥᱛᱨᱤ ᱨᱳᱜᱽ ᱵᱤᱥᱮᱥᱚᱜᱽᱜᱚ ᱠᱟᱹᱱᱟᱹᱧ᱾ ᱟᱪᱪᱷᱟ᱾ ᱯᱩᱞᱤᱥ ᱦᱟᱥᱯᱟᱛᱟᱞ ᱨᱮᱢ ᱠᱟᱫᱟ, ᱚᱸᱰᱮ ᱢᱟ ᱮᱠᱮᱱ ᱠᱚᱲᱟ ᱦᱚᱯᱚᱱ᱾ ᱟᱨ ᱟᱢ ᱫᱚ ᱪᱮᱫ ᱞᱟᱹᱜᱤᱫ ᱱᱚᱝᱠᱟ? ᱟᱫᱚ ᱥᱚᱸᱜᱮ ᱥᱟᱶᱛᱮ PA ᱢᱮᱛᱟᱭ ᱫᱟ, "ᱱᱤᱛ ᱜᱮ ᱱᱩᱭ ᱫᱚ ᱴᱨᱟᱱᱥᱯᱷᱟᱨ ᱟᱯᱮ᱾" ᱢᱤᱫ ᱪᱟᱸᱫᱚ ᱦᱚᱸ ᱵᱟᱝ ᱦᱩᱭᱱᱟ, ᱟᱫᱚ ᱚᱸᱰᱮ ᱠᱷᱚᱱᱟᱜ 72 ᱥᱟᱞ ᱨᱮᱱᱟᱜ ᱤᱭᱟᱹ ᱨᱮᱜᱮ ᱡᱟᱱᱩᱣᱟᱨᱤ ᱥᱮᱫ ᱜᱮ ᱮᱠᱵᱟᱨᱮ ᱱᱚᱣᱟ ᱤᱭᱟᱹᱧ ᱦᱮᱡ ᱮᱱᱟ ᱨᱟᱭᱯᱩᱨ᱾ ᱟᱪᱪᱷᱟ᱾ ᱵᱟᱸᱠᱩᱲᱟ ᱡᱮᱞᱟ ᱨᱮᱱᱟᱜ ᱨᱟᱭᱯᱩᱨ ᱨᱮ᱾ ᱦᱚᱸ᱾ ᱚᱸᱰᱮ ᱫᱚ ᱛᱤᱱ ᱥᱮᱨᱢᱟ ᱛᱟᱦᱞᱮᱢ ᱛᱟᱦᱮᱸ ᱠᱟᱱᱟ? ᱯᱨᱟᱭ 8 ᱵᱚᱪᱷᱚᱨ ᱞᱮᱠᱟᱧ ᱛᱟᱦᱮᱸ ᱠᱟᱱᱟ᱾ 1980 ᱥᱟᱞ ᱥᱮᱫ ᱫᱷᱟᱹᱨᱤᱡ ᱤᱧ ᱛᱟᱦᱮᱸ ᱠᱟᱱᱟ᱾ ᱠᱣᱟᱴᱟᱨ ᱛᱟᱦᱮᱱ ᱨᱮᱱᱟᱜ ᱤᱧᱟᱹᱜ ᱡᱟᱭᱜᱟ ᱵᱟᱠᱚ ᱮᱢᱟᱫᱤᱧᱟ᱾ ᱡᱚᱠᱷᱚᱱ ᱠᱚ ᱧᱟᱢ ᱠᱮᱫᱟ ᱱᱩᱭ ᱛᱚ ᱢᱟᱱᱮ ᱚᱥᱟᱵᱷᱟᱵᱤᱠ ᱰᱟᱠᱛᱟᱨ ᱠᱟᱱᱟ, ᱩᱱᱠᱩ ᱞᱟᱦᱟ ᱨᱮᱱ ᱰᱟᱠᱛᱟᱨ ᱠᱚ ᱫᱟᱹᱲ ᱛᱟᱵ ᱠᱮᱫᱟ ᱠᱚ᱾ ᱟᱫᱚ ᱤᱧ ᱦᱟᱸᱜ ᱚᱴᱳᱢᱮᱴᱤᱠᱞᱤ ᱠᱳᱣᱟᱴᱟᱨ ᱠᱚ ᱧᱟᱢ ᱠᱮᱫ ᱛᱤᱧ ᱵᱚᱞᱚᱭᱮᱱᱟᱹᱧ, ᱟᱫᱚ ᱚᱸᱰᱮᱧ ᱛᱟᱦᱮᱸᱭᱮᱱᱟ᱾ ᱞᱟᱹᱭ ᱛᱚᱨᱟ ᱜᱮ ᱵᱷᱟᱜᱮᱭᱟᱱᱟᱝ, ᱡᱚᱠᱷᱚᱱ ᱤᱧ ᱯᱷᱟᱭᱱᱮᱞ MBBS ᱱᱚᱰᱮᱧ ᱯᱟᱲᱦᱟᱜ ᱟᱱᱟᱝ ᱟᱨᱡᱤ ᱠᱚᱨ ᱢᱮᱰᱤᱠᱮᱞ ᱠᱚᱞᱮᱡᱽ ᱨᱮ, ᱩᱱ ᱫᱚ 1967 ᱥᱟᱞ ᱜᱮ ᱤᱭᱟᱹ ᱠᱟᱱᱟ᱾ ᱮᱱᱮ ᱜᱮ ᱯᱚᱥᱪᱤᱢ ᱵᱟᱝᱞᱟ ᱢᱟᱱᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱨᱮᱡᱤᱥᱴᱨᱤ ᱮᱱᱟ᱾ ᱟᱫᱚ ᱩᱱ ᱡᱚᱦᱟᱨ ᱩᱱᱠᱩ ᱚᱠᱟ ᱞᱮᱠᱟ ᱨᱮᱪᱚ ᱠᱚ ᱵᱩᱡᱷᱟᱹᱣ ᱧᱟᱢ ᱞᱮᱫᱟ ᱡᱮ ᱱᱩᱭ ᱫᱚ ᱢᱤᱫᱴᱟᱝ ᱢᱚᱱᱮ ᱵᱷᱤᱛᱨᱤ ᱨᱮ ᱚᱠᱟ ᱞᱮᱠᱟ ᱪᱚ ᱥᱟᱱᱛᱟᱞ ᱫᱚᱨᱚᱫᱤᱭᱟᱹ ᱢᱤᱫᱴᱟᱝ ᱢᱮᱱᱟᱜᱼᱟ᱾ ᱠᱟᱞᱤᱨᱟᱢ ᱥᱚᱨᱮᱱ ᱛᱮ, ᱠᱩᱥᱟᱹᱞ ᱵᱟᱥᱠᱮ ᱛᱮ, ᱵᱚᱱᱫᱤᱨᱟᱢ ᱢᱩᱨᱢᱩ ᱛᱮ, ᱱᱩᱠᱩ ᱥᱚᱠᱨᱤᱭᱚ ᱠᱚᱨᱢᱤ ᱞᱮᱠᱟ ᱛᱮᱠᱚ ᱠᱷᱚᱡᱽ ᱠᱮᱫᱟ᱾ ᱟᱫᱚᱧ ᱢᱮᱛᱟᱫ ᱠᱚᱣᱟᱧ, ᱠᱟᱛᱷᱟᱧ ᱮᱢᱟᱫ ᱯᱮᱭᱟ, ᱛᱚᱵᱮ ᱱᱤᱛᱚᱜ ᱫᱚ ᱚᱯᱷᱤᱥᱤᱭᱟᱞᱤ ᱵᱟᱹᱧ ᱫᱟᱲᱮᱭᱟᱜ ᱠᱟᱱᱟ, ᱯᱷᱟᱭᱱᱮᱞ MBBS ᱪᱟᱞᱟᱜ ᱠᱟᱱ ᱛᱤᱧᱟ ᱯᱟᱲᱦᱟᱜ᱾ ᱩᱱᱠᱩ ᱯᱮ ᱦᱚᱲ ᱤᱧᱟᱹᱜ ᱦᱳᱥᱴᱮᱞ ᱛᱮ, ᱨᱩᱢ ᱛᱮᱠᱚ ᱪᱟᱞᱟᱣ ᱞᱮᱱᱟ᱾ ᱠᱟᱛᱮᱫ ᱠᱚ ᱯᱟᱸᱡᱟ ᱩᱰᱩᱠ ᱞᱮᱫᱟ᱾ ᱯᱟᱸᱡᱟ ᱩᱰᱩᱠ ᱞᱤᱫᱤᱧᱟ᱾ ᱵᱟᱸᱠᱩᱲᱟ ᱡᱮᱞᱟ ᱡᱚᱠᱷᱚᱱᱤᱧ ᱪᱟᱞᱟᱣᱮᱱᱟ, ᱨᱟᱭᱯᱩᱨ ᱫᱚ, ᱟᱫᱚ ᱚᱸᱰᱮ ᱥᱮᱱ ᱛᱚᱨᱟ ᱜᱮ ᱢᱤᱫ ᱪᱟᱸᱫᱚ ᱵᱷᱤᱛᱨᱤ ᱜᱮ ᱚᱸᱰᱮ ᱫᱚᱠᱚ ᱡᱮᱞᱟ ᱯᱟᱨᱥᱮᱛ ᱜᱚᱫ ᱠᱟᱫᱤᱧᱟ᱾ ᱟᱪᱪᱷᱟ᱾ ᱟᱫᱚ ᱟᱹᱰᱤ ᱩᱛᱟᱹᱨ ᱤᱭᱟᱹ ᱪᱟᱸᱜᱟ ᱠᱚᱜᱮ ᱤᱧ ᱜᱤᱧ ᱡᱷᱤᱡ ᱟᱠᱟᱫᱟ, ᱵᱟᱸᱠᱩᱲᱟ ᱡᱮᱞᱟ, ᱜᱚᱴᱟ ᱡᱮᱞᱟ ᱜᱮ ᱤᱧ ᱫᱚᱧ ᱢᱤᱴᱤᱝ ᱟᱠᱟᱫᱼᱟ ᱩᱱᱠᱩᱣᱟᱜ᱾ ᱚᱱᱠᱟ ᱠᱟᱛᱮᱫ ᱤᱧ ᱛᱟᱦᱮᱸ ᱠᱟᱱᱟ᱾ 81 ᱥᱟᱞ ᱥᱮᱫ ᱫᱚ ᱟᱫᱚ ᱱᱚᱣᱟ ᱤᱭᱟᱹᱧ ᱦᱮᱡ ᱮᱱᱟ᱾ ᱚᱠᱟᱨᱮᱢ ᱦᱮᱡ ᱮᱱ? ᱡᱷᱟᱲᱜᱨᱟᱢ ᱥᱟᱵ ᱰᱤᱵᱷᱤᱥᱚᱱᱟᱞ ᱦᱚᱥᱯᱤᱴᱟᱞ᱾ ᱦᱮᱡ ᱛᱚᱨᱟ ᱜᱮ 1982 ᱥᱟᱞ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱥᱪᱤᱢ ᱵᱟᱝᱞᱟ ᱢᱮᱫᱽᱱᱤᱯᱩᱨ ᱡᱮᱞᱟ ᱨᱤᱱᱤᱡ ᱫᱚᱠᱚ ᱯᱟᱨᱥᱮᱛ ᱠᱤᱫᱤᱧᱟ᱾ ᱡᱷᱟᱲᱜᱨᱟᱢ ᱦᱟᱥᱯᱟᱛᱟᱞ ᱨᱮᱫᱚ ᱛᱟᱦᱚᱞᱮ ᱥᱟᱵ ᱰᱤᱵᱷᱤᱥᱚᱱᱟᱞ ᱦᱟᱥᱯᱟᱛᱟᱞ ᱨᱮᱫᱚ ᱛᱤᱱ ᱥᱮᱨᱢᱟ ᱚᱸᱰᱮᱢ ᱪᱟᱹᱠᱨᱤ? ᱚᱸᱰᱮ ᱫᱚ 1991 ᱫᱷᱟᱹᱨᱤᱡ, 81 ᱥᱟᱞ ᱠᱷᱚᱱ 91, 10 ᱵᱚᱪᱷᱚᱨ ᱞᱟᱹᱜᱤᱫ᱾ ᱵᱨᱮᱱ ᱚᱯᱟᱨᱮᱥᱚᱱ ᱨᱮᱱᱟᱜ ᱫᱚᱨᱠᱟᱨ ᱦᱩᱭᱱᱟ 1991 ᱥᱟᱞ ᱥᱮᱫ ᱨᱮᱜᱮ, ᱚᱱᱟ ᱵᱷᱮᱞᱳᱨ ᱨᱤᱧ ᱠᱚᱨᱟᱣ ᱠᱮᱫᱟ᱾ ᱟᱫᱚᱧ ᱵᱮᱥ ᱦᱮᱡ ᱮᱱᱟ᱾ ᱟᱫᱚ ᱵᱷᱚᱞᱟᱱᱴᱟᱨᱤ ᱨᱤᱴᱟᱭᱟᱨᱢᱮᱱᱴ ᱨᱮᱱᱟᱜ ᱤᱧ ᱫᱚᱨᱠᱷᱟᱥᱛ ᱛᱮᱫ ᱠᱮᱫ ᱠᱷᱟᱱ ᱫᱚ ᱜᱟᱱ ᱮᱱ ᱛᱤᱧᱟ᱾ ᱟᱪᱪᱷᱟ᱾ ᱟᱫᱚ ᱚᱱᱟ ᱜᱟᱱ ᱮᱱ ᱛᱤᱧ ᱜᱮ, ᱟᱫᱚ ᱵᱷᱚᱞᱟᱱᱴᱟᱨᱤ ᱨᱤᱴᱟᱭᱟᱨᱢᱮᱱᱴ ᱜᱮ 1992 ᱥᱟᱞ ᱠᱷᱚᱱᱟᱜ ᱫᱚ ᱟᱫᱚ ᱵᱷᱚᱞᱟᱱᱴᱟᱨᱤ ᱨᱤᱴᱟᱭᱟᱨᱢᱮᱱᱴ ᱨᱮᱜᱮᱧ ᱛᱟᱦᱮᱱᱟ᱾ ᱰᱟᱠᱛᱟᱨ ᱫᱚᱠᱚ ᱢᱮᱛᱟ ᱠᱚᱣᱟ ᱥᱚᱢᱟᱡᱽ ᱥᱩᱥᱟᱹᱨᱤᱭᱟᱹ᱾ ᱟᱢᱟᱜ ᱦᱩᱫᱤᱥ ᱫᱚ ᱚᱠᱟ ᱞᱮᱠᱟ? ᱤᱧ ᱚᱱᱟ ᱟᱢᱚᱞ ᱨᱮᱫᱚ ᱵᱮᱥᱤᱨ ᱵᱷᱟᱜᱽ ᱦᱚᱲ ᱟᱹᱰᱤ ᱩᱛᱟᱹᱨ ᱜᱮ ᱴᱤᱵᱤ ᱨᱳᱜᱽ ᱛᱮ ᱟᱹᱰᱤ ᱡᱳᱨ ᱠᱚ ᱤᱭᱟᱹᱭᱟ᱾ ᱟᱫᱚ ᱩᱱᱠᱩ ᱦᱚᱲ ᱫᱚ ᱤᱧ ᱧᱮᱞ ᱴᱷᱤᱠᱟᱹ ᱠᱚᱣᱟᱹᱧ, ᱚᱠᱟ ᱞᱮᱠᱟᱨᱮ ᱩᱱᱤ ᱯᱷᱨᱤ ᱛᱮ ᱪᱤᱠᱤᱛᱥᱟᱭ ᱧᱟᱢᱟ, ᱚᱱᱟ ᱨᱮᱱᱟᱜ ᱦᱚᱨ ᱰᱟᱦᱟᱨ ᱮᱠᱵᱟᱨ ᱪᱚᱴ ᱯᱷᱮᱰ ᱤᱧ ᱤᱭᱟᱹ᱾ ᱥᱟᱭ ᱥᱟᱭ ᱦᱚᱲ ᱠᱚᱠᱚ ᱵᱮᱥ ᱟᱠᱟᱱᱟ᱾ ᱵᱮᱥ ᱟᱠᱟᱱᱟ᱾ ᱱᱚᱜᱼᱚ ᱱᱚᱣᱟ ᱡᱤᱱᱤᱥ ᱦᱚᱲ ᱵᱷᱤᱛᱨᱤ ᱨᱮᱫᱚ ᱚᱱᱟ ᱫᱚᱧ ᱮᱥᱴᱟᱵᱞᱤᱥ ᱠᱮᱫᱟ ᱱᱟᱝ᱾ ᱥᱤᱠᱷᱱᱟᱹᱛᱟᱱ ᱦᱚᱲ ᱴᱷᱮᱱ ᱱᱚᱝᱠᱟᱱ ᱠᱟᱛᱷᱟ ᱪᱟᱹᱞᱩ ᱢᱮᱱᱟᱜᱼᱟ, ᱦᱚᱲᱟᱜ ᱫᱚ ᱦᱚᱲ ᱰᱟᱠᱛᱟᱨ ᱪᱮᱛᱟᱱ ᱯᱟᱹᱛᱭᱟᱹᱣ ᱵᱟᱹᱱᱩᱜ᱾ ᱟᱢᱟᱜ ᱦᱩᱫᱤᱥ ᱫᱚ ᱚᱠᱟ ᱞᱮᱠᱟ? ᱤᱧ ᱴᱷᱮᱱ ᱫᱚᱠᱚ ᱧᱮᱞ ᱦᱚᱪᱚᱜᱼᱟ ᱱᱟᱝ, ᱥᱟᱦᱮᱵ ᱦᱚᱸᱠᱚ ᱧᱮᱞ ᱦᱚᱪᱚ ᱠᱟᱱᱟ, ᱟᱨ ᱛᱩᱲᱩᱠ ᱦᱚᱸ, ᱫᱤᱠᱩ ᱦᱚᱸ, ᱡᱷᱚᱛᱚ ᱨᱚᱠᱚᱢ ᱜᱤᱧ ᱧᱮᱞ ᱟᱠᱟᱫ ᱠᱚᱣᱟ᱾ ᱟᱫᱚ ᱯᱟᱹᱦᱤᱞ ᱟᱵᱚ ᱥᱟᱱᱛᱟᱲ ᱠᱚ ᱵᱷᱤᱛᱨᱤ ᱫᱚ ᱵᱷᱟᱜᱮ ᱠᱳᱣᱟᱞᱤᱴᱤ ᱡᱤᱱᱤᱥ ᱦᱩᱭᱩᱜᱼᱟ, ᱱᱚᱣᱟ ᱯᱟᱹᱛᱭᱟᱹᱣ ᱫᱚ ᱟᱹᱰᱤ ᱥᱟᱱᱛᱟᱲ ᱠᱚ ᱟᱫ ᱟᱠᱟᱫᱟ, ᱥᱤᱠᱠᱷᱤᱛ ᱥᱟᱱᱛᱟᱲ᱾ ᱚᱱᱟ ᱦᱚᱛᱮᱡ ᱛᱮ ᱩᱱᱠᱩ ᱵᱟᱠᱚ ᱪᱟᱞᱟᱣ ᱞᱟᱹᱜᱤᱫᱚᱜᱼᱟ᱾ ᱛᱚᱵᱮ ᱱᱚᱣᱟ ᱫᱚᱧ ᱞᱟᱹᱭᱟ, ᱚᱱᱟ ᱫᱚ ᱵᱷᱩᱞ ᱫᱷᱟᱨᱚᱱᱟ ᱛᱟᱠᱚ᱾ ᱵᱷᱩᱞ ᱫᱷᱟᱨᱚᱱᱟ᱾ ᱦᱮᱸ, ᱵᱷᱩᱞ ᱫᱷᱟᱨᱚᱱᱟ ᱛᱟᱠᱚ᱾ ᱰᱟᱠᱛᱟᱨ ᱵᱟᱹᱵᱩ, ᱵᱟᱯᱞᱟ ᱫᱚ ᱚᱠᱟ ᱥᱮᱨᱢᱟ? ᱵᱟᱵᱟ ᱫᱚ ᱦᱟᱸᱜ ᱮ ᱜᱚᱛᱚ ᱠᱟᱱᱟ, ᱟᱭᱳ ᱫᱚ ᱦᱟᱸᱜ ᱢᱮᱱᱟᱭ ᱜᱮᱭᱟ, ᱩᱱᱤ ᱟᱵᱟᱨ ᱫᱤᱞᱞᱤ ᱛᱮ ᱤᱧ ᱴᱷᱮᱱᱟᱜ ᱥᱟᱡᱚ ᱫᱟᱫᱟ ᱴᱷᱮᱱᱮ ᱪᱟᱞᱟᱣᱮᱱᱟ᱾ ᱟᱫᱚ ᱱᱚᱰᱮ ᱫᱤᱥᱚᱢ ᱚᱲᱟᱜ ᱨᱮ ᱤᱧ ᱛᱩᱱᱠᱷᱤ ᱨᱮᱱ ᱦᱚᱲ ᱢᱟ ᱦᱟᱸᱜ ᱵᱟᱹᱱᱩᱜ ᱠᱚᱜᱮ᱾ ᱤᱧ ᱡᱚᱠᱷᱚᱱ ᱫᱟᱱᱟᱯᱩᱨ ᱦᱟᱥᱯᱟᱛᱟᱞ ᱛᱮ ᱨᱮᱞ ᱨᱤᱱᱤᱡ ᱪᱟᱹᱠᱨᱤᱭᱟᱱ ᱛᱤᱧ ᱤᱭᱟᱹᱭᱮᱱᱟ, ᱮᱯᱚᱭᱮᱱᱴᱢᱮᱱᱴ ᱞᱮᱴᱟᱨ ᱤᱧ ᱧᱟᱢ ᱠᱮᱫᱟ᱾ ᱟᱫᱚ ᱪᱟᱞᱟᱜ ᱞᱟᱦᱟᱨᱮ ᱟᱫᱚᱧ ᱚᱲᱟᱜ ᱤᱧ ᱪᱟᱞᱟᱣᱮᱱᱟ ᱡᱮ ᱪᱟᱹᱠᱨᱤᱧ ᱪᱟᱞᱟᱜ ᱠᱟᱱᱟ᱾ ᱩᱱᱨᱮ ᱟᱞᱮ ᱚᱲᱟᱜ ᱨᱮᱫᱚ ᱟᱭᱳ ᱞᱮᱠᱟ ᱜᱮᱞᱮ ᱤᱭᱟᱹᱭᱟ, ᱢᱟᱱᱮ ᱢᱟᱱᱟᱣ ᱵᱟᱛᱟᱣᱮᱭᱟ, ᱟᱞᱮᱭᱤᱡ ᱢᱟᱨᱟᱝ ᱦᱤᱞᱤ᱾ ᱮ ᱵᱤᱫᱩ, ᱵᱟᱹᱦᱩ ᱠᱚᱫᱚ ᱞᱮ ᱧᱮᱞ ᱟᱢᱟ ᱥᱮ ᱵᱟᱝ? ᱟᱫᱚ ᱩᱱᱨᱮᱧ ᱞᱟᱹᱭ ᱠᱮᱫᱟ, ᱦᱚᱸ, ᱪᱮᱫᱟᱜ ᱵᱟᱯᱮ ᱧᱮᱞ ᱠᱚᱣᱟ? ᱧᱮᱞ ᱜᱚᱴᱟ ᱠᱮᱫᱮ ᱠᱚ ᱡᱟᱢᱵᱚᱱᱤ ᱛᱷᱟᱱᱟ ᱨᱮ ᱛᱩᱞᱤᱵᱚᱲ ᱟᱛᱳ ᱨᱮ ᱵᱟᱯᱞᱟ ᱦᱩᱭᱮᱱ ᱛᱟᱹᱞᱤᱧᱟ᱾ 1971 ᱥᱟᱞ ᱨᱮᱱᱟᱜ 6 ᱢᱮ ᱵᱟᱯᱞᱟ ᱦᱩᱭᱮᱱ ᱛᱟᱹᱞᱤᱧᱟ᱾ ᱟᱫᱚ ᱱᱤᱛᱚᱜ ᱫᱷᱟᱹᱨᱤᱡ ᱡᱩᱨᱤ ᱡᱚᱛᱟ ᱠᱟᱛᱮᱫ ᱢᱮᱱᱟᱜ ᱞᱤᱧᱟ ᱜᱤᱫᱟᱹᱨ ᱯᱤᱫᱟᱹᱨ ᱟᱛᱮ᱾ ᱱᱤᱛ ᱨᱮᱱ ᱱᱩᱠᱩ ᱦᱚᱲ ᱜᱤᱫᱽᱨᱟᱹ ᱡᱟᱦᱟᱸᱭ ᱠᱚ ᱟᱵᱚᱨᱮᱱ ᱰᱟᱠᱛᱟᱨ ᱜᱤᱫᱽᱨᱟᱹ ᱦᱚᱸᱠᱚ ᱩᱰᱩᱠᱚᱜ ᱞᱟᱹᱜᱤᱫᱚᱜ ᱠᱟᱱᱟ ᱥᱮᱠᱚ ᱯᱟᱲᱦᱟᱜ ᱠᱟᱱᱟ, ᱥᱮ ᱮᱴᱟᱜ ᱜᱤᱫᱽᱨᱟᱹ ᱦᱚᱸ ᱡᱟᱦᱟᱸᱭ ᱠᱚ ᱯᱟᱲᱦᱟᱜ ᱠᱟᱱᱟ, ᱱᱩᱠᱩ ᱵᱟᱠᱷᱨᱟ ᱛᱮ ᱟᱢᱟᱜ ᱥᱟᱸᱫᱮᱥ? ᱡᱮ ᱤᱧ ᱦᱚᱲ ᱜᱤᱫᱽᱨᱟᱹ ᱠᱟᱹᱱᱟᱹᱧ ᱢᱮᱱᱛᱮ ᱤᱧ ᱵᱟᱹᱧ ᱫᱟᱲᱮᱭᱟᱜᱼᱟ, ᱡᱷᱚᱛᱚ ᱡᱟᱭᱜᱟ ᱨᱮᱜᱮ ᱤᱧ ᱫᱟᱲᱮᱭᱟᱜ ᱟᱹᱧ, ᱱᱚᱜᱼᱚ ᱱᱚᱣᱟ ᱯᱟᱹᱛᱭᱟᱹᱣ ᱫᱚ ᱫᱚᱦᱚ ᱦᱩᱭᱩᱜ ᱛᱟᱠᱚᱣᱟ᱾ ᱱᱚᱣᱟ ᱦᱚᱲ ᱦᱚᱲᱢᱚ ᱨᱮ ᱠᱚᱭᱚᱜ ᱛᱮᱜᱮ, ᱟᱸᱡᱚᱢ ᱛᱮᱜᱮ, ᱛᱩᱱᱩᱢ ᱪᱟᱯᱚ ᱛᱮᱜᱮ ᱟᱢ ᱮᱠᱥᱨᱮ ᱟᱹᱣᱨᱤ ᱨᱮᱜᱮᱢ ᱴᱷᱤᱠᱟᱹ ᱫᱟᱲᱮᱭᱟᱜᱼᱟ, ᱱᱚᱣᱟ ᱫᱚ ᱮᱠᱥᱨᱮ ᱫᱚᱨᱠᱟᱨ ᱥᱮ ᱵᱟᱝ, ᱱᱚᱣᱟ ᱫᱚ ᱥᱠᱮᱱ ᱫᱚᱨᱠᱟᱨ ᱥᱮ ᱵᱟᱝ, ᱱᱚᱣᱟ ᱫᱚ ᱟᱞᱴᱨᱟᱥᱳᱱᱳᱜᱨᱟᱯᱷᱤ ᱫᱚᱨᱠᱟᱨ ᱥᱮ ᱵᱟᱝ᱾ ᱚᱱᱟ ᱥᱚᱴᱷᱤᱠ ᱜᱮᱭᱟᱱ ᱚᱠᱚᱭ ᱠᱚᱠᱚ ᱦᱟᱢᱮᱴ ᱫᱟᱲᱮᱭᱟᱜᱼᱟ ᱟᱨ ᱱᱤᱦᱟᱹᱛ ᱜᱮ ᱫᱚᱨᱠᱟᱨᱟᱱᱟ, ᱛᱚᱵᱮᱭᱮᱱᱟ ᱟᱢ ᱟᱫᱷᱩᱱᱤᱠ ᱡᱩᱜᱽ ᱨᱮᱦᱚᱸ ᱴᱷᱤᱠ ᱢᱟᱱᱮ ᱯᱟᱹᱨᱩᱠᱷᱤᱭᱟᱹ ᱰᱟᱠᱛᱟᱨ ᱞᱮᱠᱟᱛᱮᱢ ᱛᱮᱭᱟᱨ ᱫᱟᱲᱮᱭᱟᱜᱼᱟ᱾ ᱱᱤᱭᱟᱹ ᱩᱭᱦᱟᱹᱨ ᱫᱚ ᱛᱟᱦᱮᱱ ᱫᱚᱨᱠᱟᱨ ᱛᱟᱠᱚ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱧᱩᱢ ᱩᱨᱩᱢ ᱰᱟᱠᱛᱟᱨ ᱵᱤᱫᱩᱵᱷᱩᱥᱚᱱ ᱦᱮᱢᱵᱨᱚᱢ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱱᱚᱣᱟ ᱠᱩᱠᱞᱤ ᱨᱚᱯᱚᱲ ᱫᱚ ᱤᱝᱨᱮᱡᱤ 2010 ᱥᱟᱞ ᱨᱮ ᱨᱮᱠᱚᱨᱰᱤᱝ ᱦᱩᱭ ᱞᱮᱱᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱟᱵᱚᱣᱟᱜ ᱠᱟᱛᱷᱟ, ᱥᱟᱥᱟᱯᱲᱟᱣᱤᱡ ᱡᱟᱜᱚᱨ ᱢᱩᱨᱢᱩ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱫᱷᱤᱨᱮᱱᱫᱨᱚᱱᱟᱛᱷ ᱦᱮᱢᱵᱨᱚᱢ, ᱡᱟᱦᱱᱚᱵᱤ ᱦᱮᱢᱵᱨᱚᱢ ᱟᱨ ᱯᱟᱨᱵᱚᱛᱤ ᱢᱟᱱᱰᱤ᱾ ᱴᱟᱢᱟᱠ ᱥᱟᱰᱮ, ᱛᱩᱢᱫᱟᱜ ᱥᱟᱰᱮ, ᱟᱞᱟᱠ ᱡᱟᱹᱲᱤ ᱟᱠᱟᱱ ᱫᱟᱲᱮ, ᱢᱟᱨᱟᱝ ᱦᱤᱞᱤ ᱵᱤᱞᱚᱲᱮ, ᱧᱟᱞᱟ ᱥᱮ ᱟᱞᱚᱢ ᱢᱟᱱᱟᱧᱟ᱾ ᱦᱟᱭ ᱢᱟᱨᱟᱝ ᱦᱤᱞᱤ ᱵᱤᱞᱚᱲᱮ, ᱧᱟᱞᱟ ᱥᱮ ᱟᱞᱚᱢ ᱢᱟᱱᱟᱧᱟ᱾ ᱦᱟᱭ ᱧᱟᱞᱟ ᱥᱮ ᱟᱞᱚᱢ ᱢᱟᱱᱟᱧᱟ᱾ ᱨᱩᱥᱤᱠᱟ ᱠᱤᱱ ᱵᱟᱦᱮᱨ ᱟᱠᱟᱱ, ᱵᱟᱨᱜᱮ ᱟᱠᱟᱱ ᱨᱟᱡᱟ, ᱟᱞᱚ ᱦᱤᱞᱤ ᱢᱟᱱᱟᱧᱟ, ᱪᱟᱸᱫᱚ ᱫᱮᱠᱤ ᱡᱟᱜᱮ ᱢᱮᱱᱟᱧᱟ᱾ ᱟᱞᱚ ᱦᱤᱞᱤ ᱢᱟᱱᱟᱧᱟ, ᱪᱟᱸᱫᱚ ᱫᱮᱠᱤ ᱡᱟᱜᱮ ᱢᱮᱱᱟᱧᱟ᱾ ᱪᱟᱸᱫᱚ ᱫᱮᱠᱤ ᱡᱟᱜᱮ ᱢᱮᱱᱟᱧᱟ᱾ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱫᱷᱤᱨᱮᱱᱫᱨᱚᱱᱟᱛᱷ ᱦᱮᱢᱵᱨᱚᱢ, ᱡᱟᱦᱱᱚᱵᱤ ᱦᱮᱢᱵᱨᱚᱢ ᱟᱨ ᱯᱟᱨᱵᱚᱛᱤ ᱢᱟᱱᱰᱤ᱾ ᱱᱚᱣᱟ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾